ᱦᱩᱭᱩᱜ ᱠᱟᱱ ᱛᱮᱫᱚ? ᱭᱟ ᱢᱚᱠᱨᱟ, ᱪᱮᱫ ᱮᱢ ᱞᱟᱹᱭᱟ? ᱦᱮᱸ᱾ ᱟᱢ ᱟᱹᱰᱤ ᱢᱮᱱᱴᱟᱞ ᱦᱚᱲ ᱠᱟᱱᱟᱢ᱾ ᱢᱮᱱᱴᱟᱞ? ᱭᱟ, ᱦᱚᱞᱟ ᱨᱮ ᱟᱯᱮ ᱫᱤᱥᱚᱢᱤᱧ ᱦᱮᱡ ᱟᱠᱟᱱᱟ, ᱦᱮᱸ? ᱦᱮᱸ, ᱦᱮᱡ ᱟᱠᱟᱱᱟᱢ᱾ ᱥᱮᱛᱟᱜ ᱪᱮᱫ ᱠᱚ ᱪᱤᱠᱟᱹᱭᱟ? ᱥᱮᱛᱟᱜ ᱪᱮᱫ ᱠᱚ ᱪᱤᱠᱟᱹᱭᱟ? ᱥᱮᱛᱟᱜ ᱫᱮᱭᱟ ᱵᱟᱝᱟ, ᱥᱮᱛᱟᱜ᱾ ᱚᱦᱚ, ᱥᱮᱛᱟᱜ ᱪᱮᱫ ᱠᱚ ᱪᱤᱠᱟᱹᱭᱟ? ᱭᱟ, ᱥᱮᱛᱟᱜ ᱫᱚ ᱟᱨ ᱪᱮᱫ ᱮᱢ ᱪᱤᱠᱟᱹᱭᱟ? ᱫᱟᱹᱛᱟᱹᱱᱤ ᱠᱚ ᱥᱟᱵ ᱵᱟᱲᱟ ᱠᱟᱛᱮ ᱜᱟᱰᱟ ᱥᱮᱱᱮᱢ ᱪᱟᱞᱟᱜᱼᱟ᱾ ᱴᱷᱤᱠᱮᱢ ᱵᱟᱲᱟᱭᱟ᱾ ᱭᱟ, ᱤᱧ ᱡᱮ ᱱᱚᱰᱮ ᱴᱟᱺᱰᱤ ᱡᱚᱝ ᱩᱥᱩᱨ ᱠᱟᱹᱫᱤᱧᱟ, ᱵᱩᱡᱷᱟᱹᱣ? ᱢᱟᱱᱮ, ᱟᱨ ᱢᱤᱫ ᱜᱷᱟᱹᱲᱤᱡ ᱠᱷᱟᱱ ᱜᱮ ᱱᱚᱣᱟ ᱜᱟᱢᱪᱷᱟ ᱨᱮᱜᱮᱧ ᱯᱩᱨᱟᱹᱧ ᱪᱤᱰᱨᱩᱜ ᱠᱟᱱᱟ᱾ ᱢᱟᱱᱮ, ᱯᱩᱨᱟᱹᱢ ᱯᱚᱴᱚᱢ ᱩᱛᱟᱹᱨᱟ᱾ ᱭᱟ, ᱜᱟᱰᱟ ᱚᱠᱟᱨᱮ, ᱪᱮᱫ ᱚᱠᱟᱨᱮ, ᱠᱟᱹᱴᱤᱡ ᱤᱡ ᱡᱚᱝ ᱡᱟᱭᱜᱟ ᱠᱚ ᱫᱮᱠᱷᱟᱣᱟᱹᱧ ᱢᱮ᱾ ᱭᱟ, ᱟᱢ ᱫᱚ ᱥᱚᱡᱷᱮ ᱥᱮᱛᱟᱜ ᱛᱚᱨᱟ ᱵᱮᱨᱮᱫ ᱠᱟᱛᱮ ᱱᱚᱰᱮᱢ ᱫᱩᱢ ᱫᱩᱢᱮᱢ ᱫᱩᱲᱩᱵ ᱟᱠᱟᱱᱟ ᱛᱚᱵᱮ? ᱛᱚᱵᱮ, ᱟᱨ ᱟᱢ ᱭᱟ, ᱤᱧ ᱫᱚ ᱵᱟᱹᱧ ᱯᱷᱤᱴᱤᱝ ᱵᱟᱲᱟ ᱧᱚᱜ ᱞᱮᱱᱠᱷᱟᱱ ᱜᱟᱰᱟ ᱫᱚ ᱪᱤᱠᱟᱹᱧ ᱪᱟᱞᱟᱜᱼᱟ? ᱯᱷᱤᱴᱤᱝ ᱢᱟᱱᱮ ᱱᱚᱰᱮ ᱡᱟᱛᱨᱟ ᱧᱮᱧᱮᱞᱮᱢ ᱥᱮᱱᱚᱜ ᱞᱟᱹᱜᱤᱫ? ᱡᱟᱛᱨᱟ ᱫᱚ ᱵᱟᱝᱟ, ᱜᱟᱰᱟ ᱞᱟᱴᱟ ᱤᱡ ᱡᱚᱝ ᱤᱧ ᱪᱟᱞᱟᱜᱼᱟ ᱜᱚᱝᱠᱮ᱾ ᱮᱭ, ᱚᱱᱟ ᱵᱩᱴ ᱥᱩᱴ ᱟᱛᱮ? ᱢᱟᱱᱮ? ᱵᱚᱨᱢᱩᱱᱰᱟ ᱵᱩᱴ ᱱᱚᱝᱠᱟ᱾ ᱦᱤᱨᱳ ᱯᱨᱟ᱾ ᱤᱡ ᱡᱚᱝ ᱮᱢ ᱪᱟᱞᱟᱜ ᱛᱤᱱᱟᱹᱜ ᱥᱴᱟᱭᱤᱞ ᱛᱮ ᱢᱤᱫᱴᱟᱝ᱾ ᱟᱯᱮ ᱥᱮᱱ ᱜᱮᱥᱮ, ᱟᱯᱮ ᱥᱮᱱ ᱜᱮᱥᱮ ᱵᱟᱡᱟᱨ ᱫᱤᱥᱚᱢ ᱯᱩᱨᱟᱹ ᱢᱟᱨᱵᱚᱞ ᱪᱟᱹᱴᱟᱹᱱᱤ ᱪᱮᱛᱟᱱ ᱨᱮ ᱵᱩᱴ ᱯᱮ ᱦᱚᱨᱚᱜᱟ᱾ ᱮᱠᱷᱮᱱ ᱟᱞᱮ ᱫᱚ ᱵᱷᱟᱹᱭ ᱵᱟᱝᱟ᱾ ᱚᱠᱟ ᱨᱮᱯᱮ ᱦᱚᱨᱚᱜᱟ? ᱟᱞᱮ ᱫᱚ ᱵᱩᱨᱩ ᱫᱤᱥᱚᱢ ᱦᱚᱲ᱾ ᱯᱟᱨᱠᱚᱢ ᱪᱮᱛᱟᱱ ᱨᱮᱞᱮ ᱦᱚᱨᱚᱜᱟ᱾ ᱚ, ᱯᱟᱨᱠᱚᱢ ᱪᱮᱛᱟᱱ ᱨᱮ? ᱮᱠᱫᱚᱢ ᱯᱟᱨᱠᱚᱢ ᱪᱮᱛᱟᱱ ᱨᱮ ᱪᱚᱜᱟ ᱠᱟᱛᱮᱱ ᱵᱩᱴ ᱞᱮ ᱦᱚᱨᱚᱜᱟ᱾ ᱤᱧ ᱞᱟᱹᱭ ᱪᱮᱫ ᱪᱚᱝ ᱵᱩᱨᱩ ᱫᱤᱥᱚᱢ ᱦᱚᱲ ᱵᱩᱨᱩ ᱪᱮᱛᱟᱱ ᱨᱮ ᱪᱚᱜᱟ ᱠᱟᱛᱮ᱾ ᱵᱟᱝ, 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 ᱵᱟᱝ᱾ ᱯᱟᱨᱠᱚᱢ ᱪᱮᱛᱟᱱ᱾ ᱯᱟᱨᱠᱚᱢ ᱪᱮᱛᱟᱱ ᱨᱮ᱾ ᱟᱪᱪᱷᱟ, ᱵᱟᱞᱟᱝ ᱵᱤᱞᱚᱢᱟ, ᱦᱮᱸ᱾ ᱟᱪᱪᱷᱟ, ᱜᱟᱰᱟ ᱥᱮᱱ ᱞᱟᱝ ᱪᱟᱞᱟᱜ᱾ ᱦᱮᱸ, ᱫᱟᱹᱛᱟᱹᱱᱤ, ᱫᱟᱹᱛᱟᱹᱱᱤ ᱛᱮᱞᱟᱝ ᱪᱟᱞᱟᱜᱼᱟ, ᱱᱚᱜᱼᱚᱭ ᱵᱨᱚᱥ ᱦᱮᱱᱟᱜ ᱛᱤᱧᱟᱹ᱾ ᱵᱨᱚᱥ? ᱭᱟ, ᱦᱳᱭ, ᱫᱟᱹᱛᱟᱹᱱᱤ ᱵᱟᱠᱷᱨᱟ᱾ ᱢᱟᱱᱮ, ᱡᱟᱦᱟᱸ ᱞᱩᱜᱽᱲᱤ ᱥᱟᱯᱷᱟ ᱞᱮᱠᱟ ᱵᱨᱚᱥ? ᱚᱱᱟ ᱯᱷᱚᱛᱚ ᱵᱨᱚᱥ? ᱤᱥ, ᱭᱟ, ᱯᱷᱚᱛᱚ ᱫᱚ ᱯᱷᱚᱛᱚ ᱜᱮ, ᱟᱫᱚ ᱞᱩᱜᱽᱲᱤ ᱥᱟᱯᱷᱟ ᱫᱚ ᱥᱚᱨᱯ ᱛᱮ ᱯᱷᱚᱛᱚᱜᱼᱟ᱾ ᱱᱚᱣᱟ ᱫᱚ ᱠᱚᱞᱜᱮᱴ ᱦᱮᱱᱟᱜᱼᱟ, ᱵᱩᱡᱷᱟᱹᱣ᱾ ᱭᱟ, ᱱᱚᱣᱟ ᱯᱞᱟᱥᱴᱤᱠ ᱛᱮ ᱟᱢᱟᱜ ᱰᱟᱴᱟᱢ ᱥᱟᱯᱷᱟᱭᱟ? ᱢᱟᱱᱮ, ᱛᱮᱦᱮᱧᱮᱢ ᱥᱟᱯᱷᱟᱭᱟ, ᱟᱨᱦᱚᱸ ᱱᱚᱣᱟᱢ ᱟᱹᱨᱩᱵ ᱯᱷᱟᱨᱪᱟ ᱠᱟᱛᱮᱱ ᱜᱟᱯᱟ ᱟᱨᱦᱚᱸ ᱚᱱᱟ ᱛᱮᱜᱮᱢ ᱦᱚᱴᱚᱨᱚᱜᱼᱟ ᱫᱩᱦᱲᱟ ᱰᱟᱴᱟ᱾ ᱟᱫᱚ ᱪᱮᱫ ᱢᱮᱲᱦᱮᱫ ᱛᱤᱧ ᱥᱟᱯᱷᱟᱭᱟ? ᱭᱟ, ᱟᱯᱮ ᱫᱚ ᱫᱤᱱ ᱦᱤᱞᱳᱜ ᱤᱱᱟᱹ ᱚᱸᱡᱽᱨᱟ ᱦᱟᱛ ᱛᱮᱜᱮ ᱯᱮ ᱥᱟᱯᱷᱟᱜ ᱠᱟᱱᱟ᱾ ᱭᱟ, ᱵᱟᱝᱟ ᱞᱮ ᱥᱟᱯᱷᱟ᱾ ᱟᱞᱮ ᱫᱚ ᱫᱤᱱ ᱦᱤᱞᱳᱜ ᱢᱤᱢᱤᱫᱴᱟᱝ ᱱᱟᱣᱟ ᱱᱟᱣᱟ ᱫᱟᱹᱛᱟᱹᱱᱤ ᱛᱮ ᱫᱤᱱ ᱜᱮ ᱱᱟᱣᱟ ᱱᱟᱣᱟ ᱥᱴᱟᱭᱤᱞ ᱛᱮᱞᱮ ᱜᱟᱥᱟᱜ ᱠᱟᱱᱟ᱾ ᱦᱟᱱᱛᱮ ᱱᱟᱛᱮ᱾ ᱦᱮᱸ, ᱦᱮᱸ, ᱦᱮᱸ᱾ ᱮ ᱵᱟᱯ ᱨᱮ᱾ ᱟᱯᱮ ᱥᱟᱞᱟ ᱫᱚ ᱟᱯᱮ ᱩᱞᱴᱟᱹ ᱜᱮᱭᱟ ᱵᱟᱡᱟᱨ ᱫᱤᱥᱚᱢ ᱦᱚᱲ ᱫᱚ, ᱥᱚᱛᱚ ᱠᱟᱛᱷᱟᱧ ᱞᱟᱹᱭᱮᱜᱼᱟ᱾ ᱟᱞᱮ ᱞᱮ ᱩᱞᱴᱟᱹ ᱥᱮ ᱟᱯᱮ ᱯᱮ ᱩᱞᱴᱟᱹ? ᱟᱪᱪᱷᱟ, ᱚᱱᱟ ᱫᱚ ᱡᱟᱦᱟᱸ ᱟᱠᱟᱱ ᱜᱮ᱾ ᱴᱷᱤᱠ ᱜᱮᱭᱟ᱾ ᱫᱮᱞᱟ ᱜᱟᱰᱟ ᱥᱮᱱ ᱞᱟᱝ ᱪᱟᱞᱟᱣ ᱞᱮᱱ ᱜᱮ, ᱦᱮᱸ ᱥᱮ? ᱪᱚᱞᱚ, ᱪᱚᱞᱚ, ᱪᱚᱞᱚ᱾ ᱟᱹᱰᱤ ᱴᱮᱱᱥᱚᱱ ᱮᱢ ᱵᱩᱡᱷᱟᱹᱣᱟ ᱭᱟ᱾ ᱴᱮᱱᱥᱚᱱ ᱢᱟᱱᱮ? ᱟᱯᱮ ᱥᱮᱫᱟᱜ ᱦᱚᱨ ᱱᱚᱜᱼᱚᱭ ᱧᱮᱞ ᱢᱮ, ᱦᱮᱸ? ᱪᱮᱫ ᱤᱧ ᱞᱟᱹᱭᱟ, ᱱᱚᱣᱟ ᱛᱟᱞᱟᱨᱮ ᱢᱮᱱᱟᱜᱼᱟ, ᱱᱚᱣᱟ ᱪᱮᱫᱟᱜ ᱵᱟᱯᱮ ᱢᱟᱜ ᱥᱟᱯᱷᱟᱭᱮᱫᱼᱟ ᱢᱟᱥᱮ? ᱭᱟ, ᱱᱚᱣᱟ ᱟᱨᱦᱚᱸ ᱢᱟᱜᱟᱢ? ᱵᱟᱢ ᱢᱟᱜ ᱥᱟᱯᱷᱟᱭᱟ? ᱟᱢ ᱫᱩᱥᱮ ᱢᱤᱫᱴᱟᱝ ᱫᱟᱹᱣᱞᱤ ᱟᱹᱜᱩᱭ ᱢᱮ, ᱱᱤᱛ ᱜᱤᱧ ᱢᱟᱜ ᱥᱟᱯᱷᱟ ᱜᱚᱫ ᱠᱟᱜᱼᱟ᱾ ᱫᱟᱹᱣᱞᱤ ᱫᱚ ᱪᱮᱫ ᱭᱟ? ᱫᱟᱹᱣᱞᱤ ᱵᱟᱭ ᱵᱩᱡᱷᱟᱹᱣ ᱫᱟᱲᱮᱭᱟᱜ ᱠᱟᱱᱟ᱾ ᱭᱟ, ᱫᱟᱹᱣᱞᱤ ᱵᱟᱢ ᱵᱩᱡᱷᱟᱹᱣ, ᱱᱚᱜᱼᱚᱭ ᱫᱮᱠᱷᱚ, ᱢᱟᱜᱽ ᱫᱚ ᱵᱟᱢ ᱵᱩᱡᱷᱟᱹᱣ ᱫᱟᱲᱮᱭᱟᱜᱼᱟ᱾ ᱢᱟᱱᱮ ᱵᱟᱹᱠᱷᱤᱭᱟᱹ ᱠᱟᱛᱷᱟᱢ ᱞᱟᱹᱭᱟ ᱠᱤ? ᱵᱟᱹᱠᱷᱤᱭᱟᱹ? ᱛᱚᱵᱮ ᱫᱚ ᱵᱩᱰᱤᱭᱟᱹ? ᱦᱤᱥ, ᱵᱩᱰᱤᱭᱟᱹ ᱦᱚᱸ ᱵᱟᱝᱟ᱾ ᱛᱚᱵᱮ ᱫᱚ ᱠᱟᱛᱟᱱ? ᱵᱟᱝᱟ, ᱠᱟᱛᱟᱱ ᱦᱚᱸ ᱵᱟᱝᱟ᱾ ᱛᱚᱵᱮ ᱪᱮᱫ, ᱠᱩᱰᱤ ᱛᱮ ᱟᱫᱚ ᱞᱟᱝ ᱢᱟᱜᱟ ᱱᱚᱰᱮ ᱫᱚ? ᱭᱟ, ᱠᱩᱰᱤ ᱦᱚᱸ ᱵᱟᱝᱟ, ᱠᱩᱰᱤ ᱢᱟ ᱦᱟᱥᱟᱢ ᱛᱟᱲᱟᱣᱟ᱾ ᱭᱟ, ᱧᱮᱞ ᱢᱮ, ᱦᱮᱸ, ᱱᱚᱜᱼᱚᱭ ᱡᱮ 2 ᱵᱤᱛᱟᱹ ᱜᱟᱱ, 2 ᱵᱤᱛᱟᱹ ᱜᱟᱱ, 2 ᱵᱤᱛᱟᱹ ᱜᱟᱱ? ᱦᱮᱸ, ᱱᱚᱝᱠᱟ ᱥᱟᱵᱟᱜ ᱛᱟᱦᱮᱱᱟ, ᱦᱮᱸ? ᱥᱟᱵᱟᱜ ᱛᱟᱦᱮᱱᱟ? ᱱᱚᱜᱼᱚᱭ ᱢᱟᱜ ᱠᱮᱫ, ᱱᱚᱜᱼᱚᱭ᱾ ᱱᱚᱣᱟ ᱢᱟᱜ, ᱚ, ᱭᱟ, ᱠᱟᱹᱴᱨᱤ ᱠᱟᱛᱷᱟᱢ ᱞᱟᱹᱭᱟ ᱯᱟᱞᱮ? ᱭᱟ, ᱠᱟᱹᱴᱨᱤ ᱠᱟᱛᱷᱟ? ᱠᱟᱹᱴᱨᱤ, ᱠᱟᱹᱴᱨᱤ, ᱴᱷᱤᱠᱮᱢ ᱞᱟᱹᱭ ᱠᱮᱜᱼᱟ, ᱠᱟᱹᱴᱨᱤ᱾ ᱭᱟ, ᱪᱮᱫ ᱠᱟᱹᱴᱨᱤ ᱵᱟ? ᱤᱧ ᱫᱚ ᱪᱮᱫ ᱤᱧ ᱞᱟᱹᱭ ᱠᱮᱜᱼᱟ? ᱫᱟᱹᱣᱞᱤ᱾ ᱫᱟᱹᱣᱞᱤ᱾ ᱚᱦᱚ, ᱚᱱᱟ ᱠᱟᱛᱷᱟ ᱠᱟᱹᱴᱤᱡ ᱩᱞᱴᱟᱹ ᱧᱚᱜ ᱜᱮᱭᱟ, ᱩᱞᱴᱟᱹ ᱧᱚᱜ ᱜᱮᱭᱟ, ᱱᱚᱛᱮᱱᱟᱜ ᱥᱤᱥᱴᱮᱢ ᱠᱟᱹᱴᱤᱡ ᱩᱞᱴᱟᱹ ᱜᱮᱭᱟ᱾ ᱟᱯᱮ ᱵᱷᱮᱜᱟᱨ ᱧᱚᱜ ᱜᱮᱭᱟ ᱯᱮ ᱨᱚᱲᱟ, ᱭᱟ? ᱦᱳᱭ, ᱦᱳᱭ, ᱴᱷᱤᱠ, ᱴᱷᱤᱠ᱾ ᱟᱞᱮ ᱱᱚᱛᱮᱱ ᱦᱚᱲ ᱫᱚ ᱟᱯᱮᱭᱟᱜ ᱨᱚᱲ ᱠᱚᱫᱚ ᱵᱟᱞᱮ ᱵᱩᱡᱷᱟᱹᱣᱟ ᱮᱱᱠᱷᱟᱱ ᱫᱚ᱾ ᱭᱟ, ᱪᱤᱞᱤᱭᱟᱢ ᱧᱮᱞ ᱧᱟᱢᱮ ᱠᱟᱱᱟ? ᱪᱤᱞᱤ ᱪᱮᱬᱮ ᱠᱟᱱᱟᱭ ᱭᱟ ᱱᱩᱭ ᱫᱚ? ᱱᱩᱭ ᱫᱚ ᱠᱤᱥᱱᱤ ᱠᱟᱱᱟᱭ᱾ ᱠᱤᱥᱱᱤ ᱥᱮ? ᱠᱤᱥᱱᱤ ᱪᱮᱬᱮ᱾ ᱪᱮᱫ ᱪᱤᱠᱟᱹᱭᱮᱱᱟ? ᱫᱚᱥᱮ ᱦᱩᱴᱟᱹᱲ ᱢᱤᱫᱴᱟᱝ ᱧᱟᱢᱟᱹᱧ ᱢᱮ, ᱱᱚᱰᱮᱧ ᱪᱟᱯᱟᱫ ᱜᱚᱡ ᱜᱚᱫ ᱠᱟᱭᱟ ᱱᱚᱰᱮ᱾ ᱦᱩᱴᱟᱹᱲ? ᱟᱹᱜᱩᱭ ᱛᱟᱞᱟᱝ ᱢᱮᱥᱮ᱾ ᱟᱹᱰᱤᱧ ᱡᱚᱥᱟ ᱵᱩᱡᱷᱟᱹᱣ᱾ ᱦᱩᱴᱟᱹᱲ ᱟᱹᱜᱩᱭ ᱢᱮ, ᱪᱟᱯᱟᱫ ᱜᱚᱡ ᱜᱚᱫ ᱠᱟᱹᱭᱟᱹᱧ᱾ ᱪᱟᱯᱟᱫ ᱛᱮᱢ ᱜᱚᱡᱮᱭᱟ? Oh no! ᱭᱟ, ᱦᱩᱴᱟᱹᱲ ᱪᱟᱯᱟᱫ, ᱚᱱᱟ ᱫᱚ ᱪᱮᱫ ᱮᱢ ᱞᱟᱹᱭᱟ? ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱦᱩᱴᱟᱹᱲ ᱢᱟᱱᱮ ᱪᱮᱫ? ᱪᱟᱯᱟᱫ ᱛᱮᱢ ᱜᱚᱡᱮᱭᱟ? ᱪᱟᱯᱟᱫ ᱛᱮᱫᱚ ᱠᱤᱥᱱᱤ ᱫᱚᱢ ᱜᱚᱡᱮᱭᱟ? ᱭᱟ, ᱟᱸᱡᱚᱢ ᱢᱮ, ᱟᱢ ᱵᱩᱨᱩ ᱫᱤᱥᱚᱢ ᱠᱚᱲᱟ, ᱦᱮᱸ? ᱤᱧ ᱦᱩᱭᱩᱜ ᱠᱟᱹᱱᱟᱹᱧ ᱵᱟᱹᱨᱯᱟᱫᱟ ᱵᱟᱡᱟᱨ ᱠᱚᱲᱟ, ᱦᱮᱸ? ᱚᱸᱰᱮ ᱵᱟᱢ ᱵᱩᱡᱷᱟᱹᱣ ᱫᱟᱲᱮᱭᱟᱜ ᱠᱟᱱ ᱛᱤᱧᱟᱹ ᱠᱟᱛᱷᱟ, ᱤᱧ ᱫᱚ ᱪᱮᱫ ᱯᱷᱚᱨᱮᱱ ᱤᱧ ᱦᱮᱡ ᱟᱠᱟᱱᱟ ᱥᱮ? ᱭᱟ, ᱵᱟᱹᱨᱯᱟᱫᱟ ᱦᱚᱲ ᱠᱟᱹᱴᱤᱡ ᱵᱷᱮᱜᱟᱨ ᱫᱷᱟᱨᱟ ᱜᱮᱭᱟ ᱯᱮ ᱨᱚᱲᱟ᱾ ᱟᱞᱮ ᱱᱚᱣᱟ ᱵᱩᱨᱩ ᱫᱤᱥᱚᱢ ᱨᱮ ᱵᱩᱡᱷᱟᱹᱣ ᱞᱟᱹᱜᱤᱫ ᱢᱩᱥᱠᱤᱞ ᱛᱚᱵᱮ ᱪᱟᱵᱟᱭᱮᱱᱟ᱾ ᱪᱮᱫ ᱟᱠᱟᱨᱮᱢ ᱜᱚᱡᱮᱭᱟ ᱩᱱᱤ? ᱱᱚᱝᱠᱟ ᱚᱱᱟ ᱦᱟᱥᱟ ᱨᱮᱱᱟᱜ ᱢᱤᱫᱴᱟᱝ ᱱᱤᱱ ᱢᱟᱨᱟᱝᱟ᱾ ᱭᱟ, ᱚᱱᱟ ᱫᱚ ᱰᱷᱮᱞᱟᱠ᱾ ᱚᱦᱚ, ᱚᱱᱟ ᱜᱮ ᱛᱚᱵᱮ ᱦᱩᱴᱟᱹᱲ ᱫᱚᱢ ᱞᱟᱹᱭᱮᱜᱼᱟ? ᱚ, ᱚᱱᱟ ᱫᱚ ᱰᱷᱮᱞᱟᱠ᱾ ᱭᱟ, ᱚᱱᱟ ᱫᱚ ᱰᱷᱮᱞᱟᱠ ᱠᱟᱱᱟ᱾ ᱢᱟᱱᱮ, ᱱᱚᱜᱼᱚᱭ ᱦᱟᱥᱟ ᱨᱮᱱᱟᱜ, ᱦᱮᱸ? ᱦᱚᱸ, ᱦᱟᱥᱟ ᱨᱮᱱᱟᱜ ᱰᱷᱩᱢᱵᱟᱹᱜ ᱛᱮ᱾ ᱰᱷᱩᱢᱵᱟᱹᱜ ᱛᱮ ᱱᱚᱜᱼᱚᱭ ᱰᱷᱩᱢᱵᱟᱹᱜ ᱛᱮ᱾ ᱪᱮᱫ ᱚᱱᱟ ᱫᱚ? ᱚᱱᱟ ᱫᱚ ᱰᱷᱮᱞᱟᱠ ᱵᱚ ᱢᱮᱛᱟᱜᱼᱟ᱾ ᱟᱪᱪᱷᱟ, ᱰᱷᱮᱞᱟᱠ᱾ ᱛᱟᱯᱚᱨᱮ ᱱᱚᱜᱼᱚᱭ ᱪᱮᱫ ᱟᱫᱚ ᱦᱩᱭᱱᱟ? ᱱᱚᱣᱟ ᱫᱚ ᱫᱟᱹᱨᱩᱲ᱾ ᱩᱱᱤᱧ ᱫᱟᱹᱨᱩᱲ ᱠᱮᱫᱮᱭᱟ᱾ ᱱᱚᱣᱟ ᱫᱚᱢ ᱫᱟᱹᱨᱩᱲ ᱠᱮᱫᱮᱭᱟ? ᱛᱟᱯᱚᱨᱮᱧ ᱜᱚᱡ ᱠᱮᱫᱮᱭᱟ᱾ ᱛᱟᱯᱚᱨᱮᱢ ᱜᱚᱡᱮᱭᱟ ᱥᱮ ᱵᱟᱭ ᱜᱚᱡᱚᱜᱼᱟ, ᱚᱱᱟ ᱫᱚ ᱰᱷᱮᱞᱟᱠ ᱛᱮᱧ ᱫᱟᱹᱨᱩᱲ ᱠᱮᱫᱮᱭᱟ᱾ ᱰᱷᱮᱞᱟᱠ ᱛᱮᱢ ᱫᱟᱹᱨᱩᱲᱮᱭᱟ᱾ ᱤᱧ ᱫᱩᱧ ᱞᱟᱹᱭ ᱠᱮᱜᱼᱟ, ᱦᱩᱴᱟᱹᱲ ᱛᱮᱧ ᱪᱟᱯᱟᱫᱮᱭᱟ᱾ ᱭᱟ, ᱚᱱᱠᱟᱱᱟᱜ ᱠᱟᱛᱷᱟ ᱠᱚᱫᱚ ᱱᱚᱣᱟ ᱵᱩᱨᱩ ᱫᱤᱥᱚᱢ ᱨᱮᱫᱚ ᱵᱟᱠᱚ ᱵᱩᱡᱷᱟᱹᱣ ᱛᱟᱞᱟᱝᱟ᱾ ᱤᱧᱤᱧ ᱴᱷᱤᱠᱟᱹ ᱠᱮᱜᱼᱟ, ᱟᱯᱮᱭᱟᱜ ᱥᱤᱥᱴᱮᱢ ᱠᱟᱹᱴᱤᱡ ᱩᱞᱴᱟᱹ ᱜᱮᱭᱟ, ᱦᱮᱸᱥᱮ? ᱟᱫᱚ ᱯᱷᱟᱭᱱᱟᱞ ᱯᱟᱹᱛᱭᱟᱹᱜ ᱢᱮ, ᱩᱞᱴᱟᱹ ᱧᱚᱜ ᱜᱮᱭᱟ ᱥᱮ? ᱮᱭ, ᱦᱟᱯᱮ, ᱜᱚᱰ ᱜᱚᱰᱮᱱ ᱛᱤᱧᱟ ᱞᱟᱡ, ᱦᱮᱸ? ᱜᱚᱰ ᱜᱚᱰᱮᱱ ᱛᱟᱢᱟ? ᱦᱳᱭ, ᱴᱟᱺᱰᱤ ᱤᱧ ᱪᱟᱞᱟᱣ ᱞᱮᱱ ᱜᱮ᱾ ᱢᱟ, ᱦᱮᱸ? ᱴᱷᱤᱠ ᱜᱮᱭᱟ, ᱥᱤᱨᱤᱭᱟᱥ, ᱥᱤᱨᱤᱭᱟᱥ ᱯᱟᱪᱮ᱾ ᱴᱟᱺᱰᱤ ᱫᱚ ᱪᱮᱫ ᱭᱟ? ᱟᱨ ᱦᱮᱸᱭᱟ, ᱵᱟᱭ ᱢᱟᱱᱮ ᱡᱟᱦᱟᱸ ᱵᱤᱞᱟᱹᱛ ᱴᱟᱺᱰᱤ, ᱚᱱᱟ ᱠᱟᱛᱷᱟ? ᱟᱫᱚ ᱪᱟᱞᱟᱣ ᱠᱟᱛᱮᱢ ᱩᱭᱩᱝ ᱤᱧᱟ ᱥᱮ ᱪᱮᱫ? ᱤᱡ ᱡᱚᱝ ᱭᱟ᱾ ᱚ, ᱭᱟ, ᱤᱡ ᱡᱚᱝ ᱫᱚ ᱟᱯᱮ ᱫᱚ ᱴᱟᱺᱰᱤ ᱯᱮ ᱢᱮᱛᱟᱜᱼᱟ? ᱭᱟ, ᱚᱱᱟ ᱫᱚ ᱟᱞᱮ ᱫᱚ ᱤᱡ ᱡᱚᱝ ᱞᱮ ᱢᱮᱛᱟᱜᱼᱟ᱾ ᱡᱟᱦᱟᱸ ᱠᱟᱱ ᱜᱮ, ᱵᱟᱹᱧ ᱵᱩᱡᱷᱟᱹᱣ ᱦᱚᱪᱚ ᱫᱟᱲᱮᱭᱟᱢᱟ, ᱢᱟ, ᱱᱤᱱᱟᱹᱜ ᱤᱧ ᱴᱷᱤᱠᱟᱹ ᱠᱮᱜᱼᱟ, ᱥᱤᱥᱴᱮᱢ ᱩᱞᱴᱟᱹ ᱜᱮ ᱛᱟᱯᱮᱭᱟ᱾ ᱟᱢ ᱚᱱᱠᱟ ᱠᱚᱸᱫᱟ ᱠᱩᱸᱫᱤ ᱞᱮᱠᱟ ᱵᱩᱡᱷᱟᱹᱣ ᱦᱩᱭᱟᱹᱧᱟ ᱮᱱᱛᱮ᱾ ᱴᱷᱤᱠ ᱜᱮᱭᱟ, ᱴᱷᱤᱠ ᱜᱮᱭᱟ, ᱫᱩ, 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 ᱪᱟᱞᱟᱜ ᱢᱮ, ᱤᱧᱟᱹᱜ ᱠᱟᱛᱷᱟ ᱤᱧᱤᱧ ᱵᱮᱵᱚᱥᱛᱷᱟᱭᱟ᱾ ᱤᱥ, ᱟᱹᱰᱤ ᱡᱷᱟᱠᱟᱥ ᱠᱩᱲᱤ ᱫᱮᱭᱟ᱾ ᱱᱚᱜᱼᱚᱭ ᱱᱚᱝᱠᱟ ᱯᱟᱨᱟ ᱵᱩᱨᱩ ᱫᱤᱥᱚᱢ ᱠᱩᱲᱤ ᱠᱚᱢ ᱧᱮᱞ ᱠᱚ ᱠᱷᱟᱱ ᱫᱚ ᱱᱚᱰᱮ ᱜᱮ ᱵᱟᱯᱞᱟ ᱥᱟᱱᱟᱢᱟ᱾ ᱟᱹᱰᱤ ᱪᱚᱨᱚᱠ ᱠᱩᱲᱤ ᱫᱚ, ᱨᱚᱯᱚᱲ ᱠᱤᱱᱟᱹᱧ ᱥᱮ ᱪᱮᱫ? ᱭᱟ, ᱱᱟᱛᱮ ᱟᱨᱦᱚᱸ ᱞᱟᱡ ᱜᱚᱲᱵᱚᱲᱚᱜ ᱠᱟᱱ ᱛᱤᱧᱟ, ᱤᱡ ᱡᱚᱝ ᱩᱥᱩᱨᱤᱧ ᱠᱟᱱᱟ᱾ ᱛᱤᱱᱨᱤᱧ ᱨᱚᱯᱚᱲ ᱠᱤᱱᱟ, ᱛᱤᱱᱨᱤᱧ ᱤᱡᱟ? ᱤᱥ, ᱤᱡ ᱡᱚᱝ ᱢᱟ ᱩᱥᱩᱨᱤᱧ ᱠᱟᱱᱟ᱾ ᱭᱟ, ᱚᱠᱟᱨᱤᱧ ᱤᱡᱟ? ᱟᱞᱮ ᱥᱮᱫ ᱢᱟ ᱠᱩᱲᱤ ᱠᱚᱞᱮ ᱧᱮᱞ ᱠᱚ ᱠᱷᱟᱱ ᱞᱟᱡᱟᱣ ᱛᱮ ᱞᱟᱴᱟ ᱫᱷᱟᱨᱮ ᱞᱮ ᱵᱚᱞᱚᱱ ᱛᱟᱦᱮᱸᱜᱼᱟ᱾ ᱟᱫᱚ ᱞᱟᱴᱟ ᱥᱮᱫ ᱨᱮᱞᱮ ᱤᱡᱟ᱾ ᱱᱚᱛᱮ ᱢᱟ ᱦᱟᱹᱱᱤ ᱞᱟᱹᱭᱟᱫᱤᱧᱟᱭ ᱢᱚᱠᱨᱟ ᱡᱮ ᱟᱞᱮ ᱥᱮᱫ ᱫᱚ ᱥᱤᱥᱴᱮᱢ ᱡᱚᱛᱚ ᱩᱞᱴᱟᱹ ᱜᱮᱭᱟ᱾ ᱢᱮᱱ ᱫᱚ ᱠᱩᱲᱤ ᱠᱤᱱ ᱦᱤᱡᱩᱜ ᱠᱟᱱᱟ, ᱛᱚ ᱞᱟᱴᱟ ᱫᱚ ᱵᱟᱝ ᱪᱟᱞᱟᱣ ᱦᱩᱭᱟᱹᱧᱟ᱾ ᱟᱹᱠᱤᱱ ᱢᱟᱲᱟᱝ ᱨᱮᱜᱮᱧ ᱤᱡᱟ, ᱢᱟᱱᱮ ᱥᱤᱥᱴᱮᱢ ᱩᱞᱴᱟᱹ ᱜᱮᱭᱟ ᱥᱮ, ᱟᱹᱠᱤᱱ ᱢᱟᱲᱟᱝ ᱨᱮ ᱤᱡ ᱦᱩᱭᱩᱜᱼᱟ, ᱚᱱᱟ ᱛᱟᱠᱚ ᱯᱟᱞᱮ ᱥᱤᱥᱴᱮᱢ᱾ ᱦᱟᱯᱮ ᱦᱟᱯᱮ, ᱟᱞᱮ ᱥᱮᱫ ᱫᱚ ᱞᱟᱴᱟ ᱥᱮᱫ ᱞᱮ ᱵᱚᱞᱚᱱᱟ, ᱱᱚᱛᱮ ᱨᱮᱫᱚ ᱞᱟᱴᱟ ᱫᱚ ᱵᱟᱝᱟ, ᱟᱠᱚ ᱥᱮᱫ ᱨᱮ ᱤᱡ ᱦᱩᱭᱩᱜᱼᱟ᱾ ᱥᱤᱥᱴᱮᱢ ᱩᱞᱴᱟᱹ ᱜᱮᱭᱟ, ᱴᱷᱤᱠ ᱴᱷᱤᱠ᱾ ᱦᱟᱯᱮᱧ ᱪᱟᱞᱟᱣ ᱞᱮᱱ ᱜᱮ ᱛᱚᱵᱮ᱾ No, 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 no. ᱮᱱᱟ, ᱱᱩᱭ ᱠᱚᱲᱟ ᱫᱚ ᱚᱠᱟ ᱨᱤᱱᱤᱡ? ᱞᱟᱡᱟᱣ ᱦᱚᱸ ᱵᱟᱭ ᱞᱟᱡᱟᱜ ᱠᱟᱱᱟ, ᱚᱠᱟ ᱞᱮᱠᱟᱭ ᱫᱩᱲᱩᱵ ᱟᱠᱟᱱᱟ ᱤᱡ ᱡᱚᱝ? ᱪᱷᱤ, ᱟᱞᱚᱢ ᱠᱚᱭᱟ, ᱤᱧ ᱫᱚ ᱫᱚᱢᱮ ᱞᱟᱡᱟᱣ ᱜᱤᱧ ᱵᱩᱡᱷᱟᱹᱣᱮᱫᱼᱟ᱾ ᱱᱩᱭ ᱫᱚ ᱢᱟᱱᱮ ᱟᱹᱛᱩ ᱫᱤᱥᱚᱢ ᱨᱤᱱᱤᱡ ᱫᱚ ᱵᱟᱝ ᱠᱟᱱᱟ, ᱟᱵᱚ ᱴᱷᱮᱱ ᱨᱤᱱᱤᱡ ᱫᱚ᱾ ᱚᱦᱚᱸ, ᱵᱟᱡᱟᱨ ᱫᱤᱥᱚᱢ ᱨᱮ ᱞᱮᱠᱟ ᱧᱮᱞᱚᱜ ᱠᱟᱱᱟ᱾ ᱟᱨ ᱵᱟᱡᱟᱨ ᱫᱤᱥᱚᱢ ᱦᱚᱲ ᱥᱮ ᱞᱟᱡᱟᱣ ᱦᱚᱸ ᱵᱟᱠᱚ ᱞᱟᱡᱟᱜᱼᱟ, ᱵᱟᱲᱟᱭᱟᱢ? ᱪᱷᱤ, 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 ᱚᱱᱟ ᱴᱨᱮᱱ ᱥᱚᱲᱚᱠ ᱫᱷᱟᱨᱮ ᱠᱚᱨᱮ ᱤᱡ ᱡᱚᱝ ᱠᱚ ᱫᱩᱲᱩᱵ ᱠᱚᱜᱼᱟ᱾ ᱵᱟᱠᱷᱟᱱ ᱴᱨᱮᱱ ᱜᱟᱹᱰᱤ ᱥᱟᱰᱮᱭᱟ, ᱫᱩᱲᱩᱵ ᱠᱚᱜ ᱜᱮᱭᱟ ᱠᱚ᱾ ᱫᱮ ᱵᱟᱠᱷᱟᱱ ᱜᱟᱹᱰᱤ ᱥᱟᱰᱮ ᱛᱮ ᱠᱚ ᱵᱮᱨᱮᱫᱼᱟ, ᱞᱟᱡᱟᱜ ᱟᱠᱚ᱾ ᱪᱷᱤ, ᱪᱷᱤ, ᱚᱱᱟ ᱫᱚ ᱟᱞᱚᱢ ᱟᱥᱟᱜᱼᱟ᱾ ᱵᱟᱢ ᱧᱮᱞᱮ ᱠᱟᱱᱟ ᱚᱠᱟ ᱞᱮᱠᱟ ᱠᱚᱠᱞᱚ ᱞᱮᱠᱟ ᱠᱚᱭᱚᱜ ᱠᱟᱛᱮ ᱞᱟᱸᱫᱟᱭᱮᱜᱼᱟ? ᱢᱚᱴᱷᱮ ᱟᱞᱚᱢ ᱠᱚᱭᱚᱜ, ᱤᱧ ᱫᱚ ᱫᱚᱢᱮ ᱞᱟᱡᱟᱣ ᱜᱤᱧ ᱵᱩᱡᱷᱟᱹᱣᱮᱫᱼᱟ᱾ ᱪᱷᱤ᱾ ᱪᱷᱤ, ᱫᱚᱢᱮ ᱥᱚ ᱠᱟᱱᱟ᱾ ᱪᱚᱞᱚ ᱥᱮ, ᱱᱚᱛᱮ, ᱱᱚᱣᱟ ᱦᱚᱨ ᱛᱮᱫᱚ ᱞᱟᱝ ᱵᱟᱝ, ᱦᱟᱱᱟ ᱦᱚᱨ ᱛᱮᱞᱟᱝ ᱪᱟᱞᱟᱜᱼᱟ᱾ ᱪᱚᱞᱚ ᱛᱚᱵᱮ᱾ ᱦᱤᱡᱩᱜ ᱢᱮ ᱞᱚᱜᱚᱱ, ᱪᱷᱤ, ᱤᱧ ᱫᱚ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱤᱭᱟᱹ ᱠᱤᱱ ᱠᱩᱥᱤ ᱩᱛᱟᱹᱨ ᱮᱱᱟ ᱪᱮᱫ ᱪᱚᱝ, ᱤᱧ ᱧᱮᱞ ᱛᱮᱠᱤᱱ ᱞᱟᱸᱫᱟ ᱠᱮᱫ ᱫᱚ᱾ ᱱᱩᱱ ᱪᱚᱨᱚᱠ ᱵᱩᱨᱩ ᱫᱤᱥᱚᱢ ᱠᱩᱲᱤ ᱡᱩᱫᱤ ᱠᱤᱱ ᱯᱚᱴᱟᱣ ᱩᱛᱟᱹᱨᱚᱜᱼᱟ, ᱛᱚᱵᱮ ᱤᱧᱟᱹᱜ ᱞᱟᱭᱤᱯᱷ ᱫᱚ ᱪᱮᱧᱡᱽ ᱩᱛᱟᱹᱨᱚᱜᱼᱟ᱾ ᱦᱟᱯᱮ, ᱤᱧ ᱧᱮᱞᱛᱮ ᱢᱤᱫ ᱫᱷᱟᱨᱮ ᱠᱤᱱ ᱥᱮᱱ ᱮᱱᱟ᱾ ᱩᱱᱠᱤᱱ ᱠᱤᱱ ᱮᱸᱰᱟ ᱤᱧ ᱠᱟᱱᱟ ᱪᱮᱫ ᱪᱚᱝ᱾ ᱱᱤᱛᱚᱜ ᱤᱧ ᱥᱮᱱᱚᱜᱼᱟ, ᱟᱹᱠᱤᱱ ᱢᱟᱲᱟᱝ ᱨᱮ ᱤᱡ ᱡᱚᱝ ᱤᱧ ᱫᱩᱲᱩᱵᱼᱟ, ᱤᱱᱟᱹ ᱠᱷᱟᱱ ᱟᱨᱦᱚᱸ ᱠᱤᱱ ᱠᱩᱥᱤᱭᱟᱜᱼᱟ, ᱟᱨᱦᱚᱸ ᱠᱤᱱ ᱞᱟᱸᱫᱟᱭᱟ, ᱛᱟᱹᱦᱩ ᱠᱤᱱ ᱯᱚᱴᱟᱣ ᱩᱛᱟᱹᱨᱚᱜᱼᱟ᱾ ᱦᱟᱯᱮᱧ ᱯᱟᱸᱡᱟ ᱞᱮᱠᱤᱱ ᱜᱮ᱾ No, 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 no. ᱮᱱᱟ ᱱᱩᱭ ᱠᱚᱲᱟ, ᱱᱩᱭ ᱢᱟ ᱦᱟᱸᱰᱮ ᱛᱟᱦᱮᱸ ᱠᱟᱱᱟ, ᱱᱚᱰᱮ ᱫᱚ ᱪᱤᱠᱟᱹᱛᱮ ᱦᱮᱡ ᱮᱱᱟᱭ? ᱮᱱᱟ ᱱᱩᱭ ᱫᱚ ᱦᱚᱲ ᱫᱚᱭ ᱵᱟᱝ ᱠᱟᱱᱟ, ᱰᱟᱹᱱ ᱵᱷᱩᱛ ᱡᱩᱜᱽᱱᱤ ᱥᱮ ᱪᱤᱞᱤ ᱠᱟᱱ ᱪᱚ? ᱵᱟᱝ, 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 ᱵᱟᱝ᱾ ᱰᱟᱹᱱ ᱵᱷᱩᱛ ᱡᱩᱜᱽᱱᱤ ᱫᱚ ᱵᱟᱝᱟ, ᱰᱟᱹᱱ ᱵᱷᱩᱛ ᱡᱩᱜᱽᱱᱤ ᱫᱚ ᱵᱟᱝᱟ᱾ ᱤᱧ ᱫᱚ ᱢᱟᱹᱱᱢᱤ ᱜᱮ᱾ ᱢᱟᱹᱱᱢᱤ ᱜᱮ? ᱢᱟᱹᱱᱢᱤ ᱜᱮ, ᱦᱮᱸ? ᱤᱧ ᱫᱚ ᱢᱟᱹᱱᱢᱤ ᱜᱮ᱾ ᱟᱫᱚ ᱤᱡ ᱡᱚᱝ ᱤᱧ ᱫᱩᱲᱩᱵ ᱟᱠᱟᱱᱟ᱾ ᱤᱡ ᱡᱚᱝ ᱮᱢ ᱞᱟᱹᱭᱮᱜᱼᱟ? ᱞᱟᱡᱟᱣ ᱵᱟᱢ ᱵᱩᱡᱷᱟᱹᱣᱮᱜᱼᱟ? ᱠᱩᱲᱤ ᱥᱟᱢᱟᱝ ᱠᱚᱨᱮᱢ ᱫᱩᱲᱩᱵ ᱵᱟᱲᱟᱜ ᱠᱟᱱᱟ᱾ ᱠᱩᱲᱤ ᱥᱟᱢᱟᱝ? ᱰᱷᱟᱱ ᱰᱷᱟᱱᱮᱢ ᱥᱚ ᱠᱟᱱᱟ᱾ ᱟᱯᱮ ᱢᱟ ᱱᱚᱛᱮ ᱥᱤᱥᱴᱮᱢ ᱩᱞᱴᱟᱹ ᱜᱮ ᱛᱟᱯᱮ ᱫᱚ᱾ ᱩᱞᱴᱟᱹ ᱜᱮᱭᱟ᱾ ᱩᱞᱴᱟᱹ ᱢᱮᱱ ᱫᱚ, ᱚᱸᱰᱮ ᱤᱧᱤᱡ ᱡᱚᱴᱟᱣ ᱜᱤᱫᱽᱨᱟᱹ, ᱵᱩᱡᱷᱟᱹᱣ ᱥᱮ, ᱩᱱᱤ ᱢᱮᱛᱟ ᱫᱤᱧᱟᱭ, ᱟᱞᱮ ᱫᱚ ᱚᱱᱟ ᱪᱟᱯᱟ ᱫᱚ ᱫᱟᱹᱨᱩᱞ ᱞᱮ ᱢᱮᱛᱟᱜᱼᱟ, ᱟᱨ ᱦᱟᱱᱟ ᱫᱟᱹᱣᱞᱤ ᱫᱚ ᱠᱟᱹᱴᱨᱤ ᱠᱚ ᱢᱮᱛᱟᱜᱼᱟ᱾ ᱟᱞᱮ ᱚᱱᱛᱮ ᱵᱟᱹᱨᱯᱟᱫᱟ ᱵᱟᱡᱟᱨ ᱥᱮᱱ ᱫᱚ ᱚᱱᱟ ᱠᱚᱫᱚ ᱫᱟᱹᱣᱞᱤ, ᱪᱟᱯᱟᱱ, ᱪᱮᱬᱮ ᱪᱟᱯᱟᱱ, ᱚᱱᱟ ᱠᱚᱞᱮ ᱞᱟᱹᱭᱟ, ᱦᱮᱸ᱾ ᱟᱫᱚ ᱚᱱᱟ ᱠᱷᱟᱹᱛᱤᱨ ᱚᱱᱟ ᱦᱳᱴᱮᱞ ᱫᱚ ᱰᱷᱮᱞᱟ ᱯᱮ ᱢᱮᱛᱟᱜᱼᱟ᱾ ᱚᱱᱟ ᱠᱷᱟᱹᱛᱤᱨ ᱤᱧ ᱵᱷᱟᱹᱵᱤ ᱠᱮᱜᱼᱟ ᱡᱷᱚᱛᱚ ᱥᱤᱥᱴᱮᱢ ᱩᱞᱴᱟᱹ ᱜᱮᱭᱟ, ᱦᱮᱸ᱾ ᱚᱱᱟ ᱠᱷᱟᱹᱛᱤᱨ ᱟᱞᱮ ᱥᱮᱫ ᱨᱮᱫᱚ ᱠᱩᱲᱤ ᱧᱮᱞ ᱛᱮᱫᱚ ᱞᱟᱡᱟᱣ ᱠᱟᱛᱮ ᱞᱮ ᱫᱩᱲᱩᱵᱼᱟ ᱞᱟᱴᱟ ᱵᱷᱤᱛᱤᱨ ᱨᱮ, ᱞᱟᱡᱟᱜ ᱟᱞᱮ ᱥᱮ᱾ ᱟᱫᱚ ᱱᱚᱰᱮ ᱫᱚ ᱪᱮᱫ ᱠᱷᱟᱹᱛᱤᱨ ᱟᱹᱞᱤᱧ ᱥᱟᱢᱱᱟ ᱨᱮ ᱫᱩᱲᱩᱵ? ᱱᱚᱣᱟ ᱫᱚ ᱟᱫᱚ ᱵᱩᱨᱩ ᱫᱤᱥᱚᱢ ᱫᱚ ᱟᱫᱚ ᱩᱞᱴᱟᱹ ᱜᱮᱭᱟ ᱥᱮ᱾ ᱟᱫᱚ ᱚᱱᱟ ᱠᱷᱟᱹᱛᱤᱨ ᱟᱹᱵᱤᱱ ᱠᱩᱲᱤ ᱧᱮᱞᱛᱮ ᱟᱫᱚ ᱟᱹᱵᱤᱱ ᱢᱟᱲᱟᱝ ᱤᱧ ᱦᱮᱡ ᱮᱱᱟ, ᱯᱟᱞᱮ ᱵᱤᱱ ᱯᱚᱴᱟᱜ᱾ ᱩᱞᱴᱟᱹ᱾ ᱯᱚᱴᱟᱜ ᱵᱟ ᱯᱚᱴᱟᱣ ᱠᱟᱛᱷᱟ ᱫᱚ ᱵᱟᱝᱟ᱾ ᱟᱫᱚ? ᱤᱡ ᱡᱚ ᱱᱚᱰᱮ ᱵᱤᱱ ᱫᱩᱲᱩᱵ ᱟᱠᱟᱱᱟ, ᱦᱟᱱᱟ ᱠᱚᱨᱮ, ᱢᱟᱱᱮ ᱟᱹᱵᱤᱱᱟᱜ ᱤᱡ ᱫᱚ ᱢᱟᱱᱮ ᱪᱮᱫ ᱞᱮᱠᱟᱧ ᱞᱟᱹᱭᱟ? ᱪᱮᱫ ᱞᱮᱠᱟ? ᱟᱯᱮ ᱫᱚ ᱯᱟᱪᱮ ᱵᱟᱡᱟᱨ ᱫᱤᱥᱚᱢ ᱦᱚᱲ ᱠᱟᱱᱟ ᱯᱮ? ᱦᱳᱭ, ᱦᱳᱭ᱾ ᱚᱦᱚ᱾ ᱚᱦᱚ, ᱱᱩᱠᱩ ᱫᱚ ᱯᱟᱠᱮᱴ ᱟᱛᱮ ᱤᱡ ᱠᱚ ᱟᱹᱠᱷᱨᱤᱧᱟ ᱱᱟ᱾ ᱯᱟᱠᱮᱴ ᱟᱛᱮ? ᱵᱟᱝᱟ, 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 ᱵᱟᱝᱟ᱾ ᱚᱱᱟ ᱠᱚᱨᱮ ᱛᱚ ᱤᱭᱟᱹ ᱴᱟᱝᱠᱤ ᱠᱚᱨᱮ ᱤᱡ ᱠᱚ ᱵᱟᱠᱚ ᱫᱚᱦᱚ ᱠᱟᱜ? ᱛᱤᱱᱟᱹᱜ ᱥᱟᱭᱛᱤ ᱠᱟᱛᱮ ᱯᱮ ᱫᱚᱦᱚ ᱠᱟᱜ ᱠᱟᱱᱟ ᱵᱟᱥᱮ? ᱵᱟᱝᱟ, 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 ᱦᱟᱯᱮ, ᱦᱟᱯᱮ, ᱟᱸᱡᱚᱢ ᱵᱤᱱ᱾ ᱤᱡ ᱫᱚ ᱯᱟᱠᱮᱴ ᱟᱛᱮ ᱫᱚ ᱚᱠᱟ ᱨᱮᱦᱚᱸ ᱵᱟᱠᱚ ᱟᱹᱠᱷᱨᱤᱧᱟ᱾ ᱚᱱᱟ ᱴᱟᱝᱠᱤ ᱨᱮ ᱚᱠᱟ ᱤᱡ, ᱚᱱᱟ ᱫᱚ ᱚᱱᱟ ᱤᱡ ᱡᱟᱣᱨᱟᱭᱮᱫᱼᱟ ᱞᱮ, ᱢᱟᱱᱮ ᱚᱱᱟ ᱫᱚ ᱟᱞᱮᱭᱟᱜ ᱫᱚ ᱢᱤᱫᱴᱟᱝ ᱯᱟᱹᱭᱠᱷᱟᱱᱟ, ᱵᱩᱡᱷᱟᱹᱣ? ᱚᱸᱰᱮ ᱞᱮ ᱤᱡ ᱡᱟᱣᱨᱟᱭᱮᱫᱼᱟ, ᱚᱱᱟ ᱫᱚ ᱛᱟᱦᱮᱱ ᱠᱟᱱᱟ ᱥᱴᱚᱠ, ᱚᱱᱟ ᱟᱹᱠᱷᱨᱤᱧ ᱵᱟᱠᱷᱨᱟ ᱫᱚ ᱵᱟᱝ᱾ ᱟᱞᱮ ᱢᱟ ᱛᱚ ᱚᱱᱟ ᱢᱟ ᱵᱟᱞᱮ ᱧᱮᱞ ᱟᱠᱟᱫ᱾ ᱟᱞᱮ ᱢᱟᱞᱮ ᱵᱟᱲᱟᱭᱟ ᱵᱟᱡᱟᱨ ᱫᱤᱥᱚᱢ ᱦᱚᱲ ᱫᱚ ᱴᱟᱝᱠᱤ ᱨᱮ ᱱᱟᱯᱟᱭ ᱥᱟᱹᱭᱛᱤ ᱠᱟᱛᱮ ᱠᱚ ᱫᱚᱦᱚᱭᱟ, ᱯᱚᱠᱮᱴ ᱟᱠᱚ ᱟᱨ ᱠᱚ ᱟᱹᱠᱷᱨᱤᱧᱟ᱾ ᱵᱟᱝᱟ, ᱵᱟᱝᱟ, ᱵᱟᱝᱟ᱾ ᱟᱫᱚ ᱟᱹᱵᱤᱱ ᱢᱟᱲᱟᱝ ᱨᱮ ᱠᱟᱹᱴᱤᱡ ᱤᱧ ᱤᱡ ᱠᱮᱜᱼᱟ, ᱟᱫᱚ ᱵᱤᱱ ᱠᱩᱥᱤᱭᱮᱱᱟ ᱥᱮ? ᱠᱩᱥᱤᱜ ᱠᱟᱱᱟᱞᱮ᱾ ᱞᱟᱡᱟᱣ ᱵᱟᱢ ᱵᱩᱡᱷᱟᱹᱣᱟ? ᱪᱷᱤ, ᱪᱷᱤ, ᱪᱷᱤ᱾ ᱦᱟᱱᱛᱮ ᱢᱮ, ᱥᱚ ᱠᱟᱱᱟ᱾ ᱟᱹᱲᱤᱥ ᱜᱮᱢ ᱥᱚ ᱠᱟᱱᱟ᱾ ᱥᱚ ᱠᱟᱱᱟ? ᱟᱫᱚ ᱵᱟᱝᱟ᱾ ᱵᱟᱹᱧ ᱥᱚ ᱠᱟᱱᱟ ᱪᱮᱛᱟ? ᱚᱠᱚᱭᱟᱜ ᱵᱩᱫᱷᱤ ᱛᱮᱢ ᱦᱮᱡ ᱮᱱᱛᱮ ᱱᱚᱰᱮᱢ ᱫᱩᱲᱩᱵ ᱮᱱᱟ ᱢᱟᱥᱮ? ᱫᱟᱜ ᱠᱚᱞᱮ ᱤᱫᱤᱭᱟ, ᱡᱷᱟᱨᱱᱟ ᱠᱚ ᱵᱟᱢ ᱧᱮᱞ ᱧᱟᱢᱮᱜᱼᱟ? ᱱᱚᱰᱮ ᱡᱷᱟᱨᱱᱟ ᱥᱩᱨ ᱨᱮᱢ ᱤᱡ ᱞᱮᱠᱟ ᱪᱮ ᱟᱢᱟᱜ ᱤᱡ ᱜᱮ ᱩᱭᱩᱝ ᱠᱟᱛᱮ ᱞᱮ ᱤᱫᱤᱭᱟ? ᱞᱟᱡᱟᱣ ᱵᱟᱢ ᱵᱩᱡᱷᱟᱹᱣᱮᱜᱼᱟ? ᱞᱟᱡᱟᱣ ᱫᱚᱧ ᱵᱩᱡᱷᱟᱹᱣᱮᱫ ᱜᱮᱭᱟ, ᱵᱩᱡᱷᱟᱹᱣ? ᱞᱟᱡᱟᱣ ᱫᱚᱧ ᱵᱩᱡᱷᱟᱹᱣᱮᱫ ᱜᱮᱭᱟ, ᱢᱮᱱᱠᱷᱟᱱ ᱥᱤᱥᱴᱮᱢ ᱩᱞᱴᱟᱹ ᱜᱮ ᱠᱷᱟᱹᱛᱤᱨ ᱵᱟᱹᱧ ᱞᱟᱡᱟᱜ ᱠᱟᱱᱟ᱾ ᱪᱮᱫ ᱮᱢ ᱞᱟᱹᱭ ᱠᱮᱜᱼᱟ? ᱮᱢᱟᱭᱟᱞᱟᱝ ᱫᱮᱥᱮ᱾ ᱜᱚᱴᱟ ᱜᱤᱧ ᱫᱟᱞ ᱯᱩᱴᱩᱨ ᱠᱮᱫᱤᱧᱟ᱾ ᱮ, ᱢᱤᱞᱤ, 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 ᱦᱟᱯᱮ ᱥᱮ, ᱦᱟᱯᱮ ᱥᱮ᱾ ᱤᱭᱟᱹ, ᱪᱮᱫ ᱦᱚᱸ ᱵᱟᱝᱟ, ᱢᱤᱫᱴᱟᱝ ᱠᱟᱛᱷᱟᱧ ᱠᱩᱞᱤ ᱧᱚᱜ ᱵᱤᱱᱟ ᱦᱩᱱᱟᱹᱝ᱾ ᱪᱮᱫ ᱠᱟᱛᱷᱟ? ᱞᱟᱹᱭ ᱢᱮ, ᱞᱟᱹᱭ ᱢᱮ᱾ ᱠᱟᱛᱷᱟ ᱫᱚ ᱪᱮᱫ ᱦᱚᱸ ᱵᱟᱝᱟ, ᱟᱹᱵᱤᱱ ᱡᱷᱟᱨᱱᱟ ᱵᱤᱱ ᱪᱟᱞᱟᱣ ᱞᱮᱱ ᱫᱚ? ᱦᱳᱭ᱾ ᱦᱳᱭ᱾ ᱚᱱᱟ ᱡᱷᱟᱨᱱᱟ ᱠᱷᱚᱱ ᱫᱟᱜ ᱵᱤᱱ ᱟᱹᱜᱩ ᱠᱮᱜᱼᱟ ᱥᱮ? ᱦᱳᱭ᱾ ᱚᱱᱛᱮ ᱢᱤᱫᱴᱟᱝ ᱡᱚᱱᱛᱩᱠ ᱵᱤᱱ ᱧᱮᱞ ᱞᱮᱫᱮᱭᱟ? ᱪᱤᱞᱤ ᱡᱚᱱᱛᱩᱠ? ᱡᱚᱱᱛᱩᱠ? ᱦᱟᱰᱜᱟᱨ? ᱵᱟᱝᱟ, ᱦᱟᱰᱜᱟᱨ ᱠᱟᱛᱷᱟ ᱠᱚᱫᱚ ᱵᱟᱝᱟ᱾ ᱦᱟᱱᱮ ᱯᱷᱳᱱ ᱠᱚ ᱧᱩᱨᱩᱜ ᱠᱟᱱ ᱛᱟᱢᱟ᱾ ᱩᱯᱷ, ᱥᱤᱴ᱾ ᱤᱭᱟᱹ, ᱢᱤᱫᱴᱟᱝ ᱡᱚᱱᱛᱩ ᱚᱱᱛᱮᱧ ᱵᱷᱮᱡᱟ ᱟᱠᱟᱫᱮ ᱛᱟᱦᱮᱱᱟ᱾ ᱛᱩᱭᱩ? ᱵᱟᱝᱟ, ᱛᱩᱭᱩ ᱠᱚᱫᱚ ᱵᱟᱝᱟ᱾ ᱟᱫᱚ ᱨᱩᱸᱰᱟᱹ ᱠᱚ ᱯᱟᱪᱷᱮ? ᱨᱩᱸᱰᱟᱹ ᱫᱚ ᱵᱟᱝᱟ᱾ ᱵᱟᱨ ᱠᱟᱴᱟ ᱡᱚᱱᱛᱩ, ᱩᱱᱤ ᱫᱚ ᱵᱟᱡᱟᱨ ᱫᱤᱥᱚᱢ ᱠᱷᱚᱱᱮ ᱦᱮᱡ ᱟᱠᱟᱱᱟ᱾ ᱚᱦᱚ᱾ ᱮᱱᱟᱝ ᱨᱮ ᱥᱮᱱ ᱟᱠᱟᱱᱟ, ᱱᱤᱛᱚᱜ ᱦᱚᱸ ᱵᱟᱭ ᱨᱩᱣᱟᱹᱲ ᱠᱟᱱᱟ᱾ ᱥᱤᱢ ᱯᱟᱪᱷᱮ? ᱥᱤᱢ ᱠᱚᱫᱚ ᱵᱟᱝ ᱜᱮ᱾ ᱥᱤᱢ ᱜᱮ ᱵᱟᱨᱭᱟ ᱠᱟᱴᱟ ᱢᱟᱛᱟ ᱠᱚ᱾ ᱵᱟᱝᱟ, ᱵᱟᱝᱟ, ᱵᱟᱝᱟ᱾ ᱤᱧ ᱫᱚ ᱥᱤᱢ ᱠᱟᱛᱷᱟ ᱫᱚ ᱵᱟᱹᱧ ᱢᱮᱱᱮᱜᱼᱟ, ᱤᱧ ᱫᱚ ᱦᱚᱲ ᱠᱟᱛᱷᱟᱧ ᱢᱮᱱᱮᱜᱼᱟ᱾ ᱤᱱᱟ, ᱯᱟᱪᱮ ᱩᱱᱤ ᱠᱚᱲᱟ ᱠᱟᱛᱷᱟ ᱜᱮ ᱞᱟᱹᱭᱮᱜᱼᱟ᱾ ᱦᱳᱭ ᱯᱟᱪᱷᱮ, ᱩᱱᱤ ᱞᱟ ᱤᱱᱰᱤᱭᱟ ᱯᱟᱠᱤᱥᱛᱟᱱ ᱦᱚᱴᱚ ᱠᱟᱫᱮ ᱫᱚ᱾ ᱦᱮᱸ, ᱦᱮᱸ᱾ ᱱᱩᱠᱩ ᱚᱲᱟᱜ ᱜᱮ ᱦᱮᱡ ᱠᱟᱱᱟᱭ ᱵᱟ? ᱤᱧ ᱫᱚ ᱵᱟᱹᱧ ᱞᱟᱹᱭ ᱫᱟᱲᱮᱭᱟᱜᱼᱟ᱾ ᱦᱮᱸ, ᱱᱩᱭ ᱫᱚ ᱮ, ᱡᱟᱹᱥᱛᱤ ᱜᱷᱟᱹᱲᱤᱡ ᱱᱚᱰᱮ ᱵᱟᱞᱟᱝ ᱨᱚᱯᱚᱲᱟ, ᱠᱟᱯᱟᱭ ᱜᱮ ᱵᱟᱠᱷᱟᱱ ᱫᱷᱚᱨᱟ ᱞᱟᱝᱟ, ᱟᱞᱟᱝ ᱦᱚᱸ ᱤᱱᱰᱤᱭᱟ ᱯᱟᱠᱤᱥᱛᱟᱱ ᱦᱚᱸ᱾ ᱵᱟᱝᱟ, ᱵᱟᱝᱟ, ᱵᱟᱹᱞᱤᱧ ᱧᱮᱞ ᱵᱟᱲᱟ ᱟᱹᱞᱤᱧ ᱫᱚ ᱵᱟᱹᱞᱤᱧ ᱧᱮᱞ ᱠᱟᱫᱮᱭᱟ, ᱟᱹᱞᱤᱧ ᱫᱚᱞᱤᱧ ᱪᱟᱞᱟᱜ ᱠᱟᱱᱟ᱾ ᱵᱟᱹᱵᱤᱱ ᱧᱮᱞ ᱟᱠᱟᱫᱮᱭᱟ? ᱵᱟᱝᱟ᱾ ᱦᱮᱸᱫᱟᱭᱟ, ᱛᱚᱵᱮ ᱡᱩᱫᱤ ᱱᱩᱠᱤᱱ ᱦᱚᱸ ᱵᱟᱹᱠᱤᱱ ᱧᱮᱞ ᱟᱠᱟᱫᱮᱭᱟ, ᱛᱚᱵᱮ ᱱᱩᱭ ᱫᱚ ᱚᱠᱟ ᱟᱡᱟᱜ ᱤᱡ ᱛᱟᱱᱟ ᱨᱮ ᱞᱮᱸᱡᱮᱫ ᱠᱟᱛᱮ ᱥᱮᱱ ᱥᱮᱞᱮᱥᱮᱱᱟ ᱯᱟᱞᱮᱱ? ᱵᱟᱝᱟ, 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 ᱵᱟᱝᱟ᱾ ᱱᱩᱭ ᱢᱟ ᱵᱟᱡᱟᱨ ᱫᱤᱥᱚᱢ ᱦᱚᱲ, ᱡᱚᱛᱚ ᱩᱞᱴᱟᱹ ᱯᱟᱞᱴᱟ᱾ ᱟᱡᱟᱜ ᱨᱚᱲ ᱦᱚᱸ ᱩᱞᱴᱟᱹ, ᱟᱡᱟᱜ ᱠᱟᱹᱢᱤ ᱦᱚᱸ ᱩᱞᱴᱟᱹ᱾ ᱤᱧ ᱱᱤᱡᱮᱛᱮ ᱟᱡ ᱧᱮᱞ ᱟᱹᱜᱩ ᱫᱚᱨᱠᱟᱨ, ᱵᱟᱠᱷᱟᱱ ᱠᱟᱛᱷᱟ ᱠᱷᱟᱨᱟᱯᱚᱜᱼᱟ, ᱠᱟᱛᱷᱟ ᱠᱷᱟᱨᱟᱯᱚᱜᱼᱟ᱾ ᱦᱟᱭ, ᱦᱟᱭ᱾ ᱠᱟᱹᱨᱩ, ᱠᱟᱹᱨᱩ, ᱠᱟᱹᱨᱩ ᱭᱟ᱾ ᱭᱟ, ᱟᱢ ᱫᱚ ᱤᱡ ᱛᱩᱞᱩᱡ ᱜᱮ ᱱᱚᱰᱮᱢ ᱥᱮᱱ ᱥᱮᱞᱮᱥᱮᱱᱟ? ᱥᱮᱱ ᱥᱮᱞᱮᱥ ᱫᱮᱭᱟ ᱵᱟᱝᱟ᱾ ᱛᱚᱵᱮ ᱪᱮᱫ ᱦᱟᱨᱴ ᱮᱴᱮᱠ ᱵᱤᱢᱟᱨ ᱧᱟᱢ ᱠᱮᱫ ᱢᱮᱭᱟ? ᱵᱟᱝᱟ, ᱵᱟᱝᱟ, ᱵᱮᱢᱟᱨ ᱫᱚ ᱪᱮᱫ ᱦᱚᱸ ᱵᱟᱝᱟ᱾ ᱤᱧ ᱫᱚᱧ ᱛᱷᱟᱠᱟᱣᱮᱱ ᱛᱮ ᱫᱚᱨᱢᱚᱨᱟᱭᱮᱱ ᱛᱤᱧ ᱜᱤᱛᱤᱡ ᱮᱱᱟ, ᱵᱩᱡᱷᱟᱹᱣ᱾ ᱢᱟᱱᱮ? ᱢᱮᱱ ᱫᱚ ᱪᱮᱫ ᱞᱮᱠᱟ ᱨᱮᱭᱟ? ᱭᱟ, ᱱᱚᱜᱼᱚᱭ ᱱᱚᱣᱟ ᱠᱚᱨᱮᱧ ᱯᱩᱴᱩᱨ ᱪᱟᱵᱟ ᱟᱠᱟᱱᱟ, ᱱᱚᱣᱟ ᱠᱚᱨᱮ ᱯᱷᱚᱠᱟ ᱟᱠᱟᱱᱟ, ᱯᱷᱩᱞᱟᱹᱣ ᱟᱠᱟᱱ ᱛᱤᱧᱟᱹ ᱥᱮ᱾ ᱭᱟ, ᱤᱡ ᱡᱚᱝ ᱛᱩᱞᱩᱡ ᱫᱚ ᱪᱤᱠᱟᱛᱮᱢ ᱯᱷᱚᱠᱟᱭᱮᱱᱟ, ᱪᱤᱠᱟᱛᱮᱢ ᱯᱩᱴᱩᱨ ᱮᱱᱟ? ᱤᱧᱟᱹᱜ ᱠᱟᱛᱷᱟ ᱟᱸᱡᱚᱢ ᱢᱮ᱾ ᱩᱱᱠᱤᱱᱮᱢ ᱧᱮᱞ ᱛᱤᱭᱳᱜ ᱞᱮᱫ ᱠᱤᱱᱟ, ᱵᱟᱨᱭᱟ ᱠᱩᱲᱤ ᱟᱯᱮ ᱥᱮᱫ ᱨᱤᱱ? ᱦᱚᱸ, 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 ᱦᱚᱸ᱾ ᱪᱚᱨᱚᱠ ᱠᱩᱲᱤ᱾ ᱦᱚᱸ, ᱦᱚᱸ, ᱢᱤᱫᱴᱟᱝ ᱥᱟᱥᱟᱝ ᱥᱟᱥᱟᱝ ᱥᱟᱹᱲᱤ ᱵᱟᱸᱫᱮ ᱟᱠᱟᱫ, ᱦᱳᱭ᱾ ᱢᱤᱫᱴᱟᱝ ᱞᱤᱞᱟᱜ ᱥᱟᱹᱲᱤ ᱵᱟᱸᱫᱮ ᱟᱠᱟᱫ᱾ ᱜᱷᱟᱜᱽᱨᱟ ᱠᱤᱱ ᱦᱮᱨᱢᱮᱫ ᱠᱟᱜ᱾ ᱦᱚᱸ, ᱧᱮᱞ ᱟᱠᱟᱫ, ᱵᱟᱨᱭᱟ ᱜᱷᱟᱜᱽᱨᱟ᱾ ᱵᱟᱨᱭᱟ ᱪᱤᱠᱱᱟᱹ ᱱᱚᱰᱮ ᱦᱮᱱᱟᱜ ᱥᱮ ᱵᱟᱝ? ᱢᱮᱱᱟᱜᱼᱟ, ᱢᱮᱱᱟᱜᱼᱟ, ᱢᱮᱱᱟᱜᱼᱟ᱾ ᱭᱟ, ᱰᱷᱤᱥᱩᱝ ᱠᱤᱫᱤᱧᱟ ᱠᱤᱱ᱾ ᱛᱚᱵᱮ ᱫᱚ ᱟᱢ ᱫᱚ ᱜᱷᱟᱜᱽᱨᱟ ᱛᱮᱠᱤᱱ ᱰᱷᱤᱥᱩᱝ ᱟᱠᱟᱫ ᱢᱮᱭᱟ? ᱦᱳᱭ᱾ ᱟᱨ ᱪᱮᱫ ᱚᱱᱠᱟᱢ ᱵᱟᱹᱲᱤᱡ ᱮᱢ ᱠᱟᱹᱢᱤ ᱠᱮᱜᱼᱟ ᱭᱟ? ᱱᱚᱰᱮ ᱛᱟᱣᱟᱜ ᱛᱤᱧ ᱵᱷᱤᱸᱫᱟᱹᱲ ᱮᱱᱟ, ᱱᱚᱣᱟ ᱠᱚᱧ ᱯᱩᱴᱩᱨ ᱪᱟᱵᱟᱭᱮᱱᱟ᱾ ᱪᱮᱫ ᱚᱱᱠᱟ ᱵᱟᱹᱲᱤᱡ ᱮᱢ ᱠᱟᱹᱢᱤ ᱠᱮᱜᱼᱟ? ᱪᱮᱫ ᱦᱚᱸ ᱵᱟᱹᱲᱤᱡ ᱵᱟᱝᱟ, ᱪᱮᱫ ᱦᱚᱸ ᱵᱟᱹᱲᱤᱡ ᱵᱟᱝᱟ, ᱵᱩᱡᱷᱟᱹᱣ᱾ ᱟᱢ ᱡᱟᱦᱟᱸ ᱞᱮᱠᱟ ᱞᱟᱝ ᱨᱚᱯᱚᱲ ᱱᱟ, ᱟᱞᱟᱝ ᱫᱩᱲᱩᱵ ᱢᱮ, ᱚᱱᱮ ᱡᱮ ᱩᱞᱴᱟᱹ ᱥᱤᱥᱴᱮᱢ ᱠᱟᱛᱷᱟ᱾ ᱩᱞᱴᱟᱹ ᱥᱤᱥᱴᱮᱢ? ᱚᱱᱟ ᱠᱟᱛᱷᱟ ᱜᱮ, ᱵᱩᱡᱷᱟᱹᱣ᱾ ᱚᱱᱟ ᱠᱟᱛᱷᱟ? ᱦᱚᱨᱛᱤᱧ ᱦᱤᱡᱩᱜ ᱠᱟᱱ ᱛᱟᱦᱮᱸᱫ᱾ ᱦᱮᱡ ᱮᱱᱟᱢ? ᱟᱹᱠᱤᱱᱤᱧ ᱧᱮᱞ ᱧᱟᱢ ᱠᱮᱫ ᱠᱤᱱᱟ᱾ ᱧᱮᱞ ᱧᱟᱢ ᱠᱮᱫ ᱠᱤᱱᱟ? ᱤᱡ ᱡᱚᱝ ᱩᱥᱩᱨ ᱞᱮᱫᱤᱧᱟ᱾ ᱦᱚᱸ, ᱩᱥᱩᱨ ᱟᱠᱟᱫ ᱢᱮᱭᱟ᱾ ᱟᱪᱪᱷᱟ, ᱩᱱ ᱡᱚᱠᱷᱟ ᱟᱞᱮ ᱥᱮᱫᱟᱜ ᱥᱤᱥᱴᱮᱢ ᱤᱧ ᱩᱭᱦᱟᱹᱨ ᱠᱮᱜᱼᱟ᱾ ᱟᱞᱮ ᱥᱮᱫ ᱫᱚ ᱠᱩᱲᱤ ᱠᱚ ᱧᱮᱞᱛᱮ ᱟᱫᱚ ᱞᱮ ᱞᱟᱡᱟᱜᱼᱟ, ᱵᱩᱡᱷᱟᱹᱣ᱾ ᱦᱚᱸ᱾ ᱚᱱᱟ ᱠᱷᱟᱹᱛᱤᱨ ᱞᱟᱴᱟ ᱫᱟᱱᱟᱝ ᱠᱚᱨᱮ, ᱵᱩᱱᱩᱢ ᱫᱟᱱᱟᱝ ᱠᱚᱨᱮ ᱞᱮ ᱤᱡᱟ᱾ ᱟᱪᱪᱷᱟ᱾ ᱟᱫᱚ ᱱᱚᱰᱮᱧ ᱧᱮᱞ ᱠᱮᱫ ᱠᱤᱱᱟ, ᱟᱯᱮ ᱢᱟ ᱥᱤᱥᱴᱮᱢ ᱮᱴᱟᱜ ᱜᱮᱭᱟᱢ ᱞᱟᱹᱭ ᱠᱟᱣᱫᱤᱧᱟ᱾ ᱦᱚᱸ, ᱦᱚᱸ᱾ ᱦᱳᱴᱮᱞ ᱫᱚ ᱰᱷᱮᱞᱟ ᱯᱮ ᱢᱮᱛᱟᱜᱼᱟ, ᱫᱟᱹᱣᱞᱤ ᱫᱚ ᱠᱟᱹᱴᱨᱤ ᱯᱮ ᱢᱮᱛᱟᱜᱼᱟ᱾ ᱚᱱᱟ ᱠᱷᱟᱹᱛᱤᱨ ᱤᱧ ᱞᱟᱹᱭᱮᱫᱼᱟ, ᱱᱚᱛᱮ ᱫᱚ ᱛᱚᱵᱮ ᱠᱩᱲᱤ ᱧᱮᱞ ᱛᱮᱫᱚ ᱠᱩᱲᱤ ᱢᱟᱲᱟᱝ ᱨᱮᱠᱚ ᱤᱡᱟ᱾ ᱛᱚᱵᱮ ᱫᱚ ᱩᱱᱠᱤᱱ ᱠᱩᱲᱤ ᱥᱟᱢᱟᱝ ᱨᱮ ᱟᱢ ᱫᱚᱢ ᱮᱢᱟ ᱟᱠᱟᱫᱟ? ᱢᱤᱫ ᱫᱷᱟᱣ ᱤᱧ ᱤᱡ ᱞᱮᱜᱼᱟ᱾ ᱤᱱᱟᱹ ᱯᱚᱨᱮ ᱟᱨᱦᱚᱸ ᱦᱚᱨ ᱵᱚᱫᱚᱞ ᱠᱟᱛᱮᱫ ᱠᱤᱱ ᱥᱮᱱ ᱮᱱᱟ᱾ ᱟᱨᱤᱧ ᱵᱷᱟᱹᱵᱤ ᱠᱮᱜᱼᱟ, ᱠᱩᱥᱤᱭᱮᱱᱟ ᱠᱤᱱ ᱪᱮᱫ ᱪᱚᱝ, ᱦᱟᱯᱮ ᱫᱚᱦᱲᱟᱧ ᱪᱟᱞᱟᱣᱱᱟ᱾ ᱫᱚᱦᱲᱟ ᱦᱮᱡ ᱠᱟᱛᱮ ᱯᱩᱨᱟᱹ ᱟᱹᱠᱤᱱ ᱢᱟᱲᱟᱝ ᱨᱤᱧ ᱫᱩᱲᱩᱵ ᱮᱱᱟ᱾ ᱭᱟ, ᱟᱢ ᱫᱚ ᱚᱠᱟ ᱵᱟᱦᱨᱮ ᱫᱤᱥᱚᱢ ᱠᱷᱚᱱᱮᱢ ᱦᱮᱡ ᱟᱠᱟᱱᱟ ᱥᱮ ᱪᱮᱫ? ᱪᱤᱠᱟᱹᱭᱮᱱᱟ? ᱭᱟ, ᱤᱡ ᱡᱚᱝ ᱫᱚ ᱜᱚᱴᱟ ᱫᱤᱥᱚᱢ ᱨᱮᱜᱮ ᱥᱚᱢᱟᱱ ᱜᱮᱭᱟ᱾ ᱠᱩᱲᱤ ᱧᱮᱞ ᱛᱮᱫᱚ ᱪᱮᱫ, ᱠᱚᱲᱟ ᱧᱮᱞ ᱛᱮᱦᱚᱸ ᱠᱚᱲᱟᱭ ᱩᱠᱩᱱᱟ ᱯᱨᱟᱭᱟ᱾ ᱥᱚᱢᱟᱱ ᱜᱮ᱾ ᱥᱚᱢᱟᱱ ᱵᱟᱠᱷᱟᱱ ᱟᱫᱚ ᱪᱮᱫ? ᱱᱚᱣᱟ ᱫᱚ ᱡᱟᱨᱢᱟᱱ, ᱡᱟᱯᱟᱱ, ᱤᱝᱞᱚᱱᱰ, ᱯᱷᱚᱨᱮᱱ ᱥᱮᱱᱮᱢ ᱪᱟᱞᱟᱜ ᱨᱮᱦᱚᱸ, ᱤᱡ ᱡᱚᱝ ᱫᱚ ᱦᱚᱲ ᱧᱮᱞ ᱛᱮ ᱫᱮᱭᱟ ᱩᱠᱩ ᱨᱮᱜᱮ ᱠᱚ ᱤᱡᱟ᱾ ᱦᱚᱲ ᱢᱟᱲᱟᱝ ᱨᱮᱫᱚ ᱵᱟᱠᱚ ᱭᱟ, ᱤᱡᱟ᱾ ᱦᱚᱲ ᱢᱟᱲᱟᱝ ᱨᱮᱫᱚ ᱛᱤᱥᱮᱢ ᱟᱸᱡᱚᱢ ᱠᱮᱫᱟ? ᱭᱟ, ᱤᱧ ᱞᱟᱹᱭ ᱠᱮᱫᱟ ᱥᱤᱥᱴᱮᱢ ᱮᱴᱟᱜ ᱜᱮ ᱛᱟᱯᱮᱭᱟ, ᱤᱧᱟᱹᱜ ᱩᱞᱴᱟᱹ ᱜᱮ ᱛᱟᱯᱮᱭᱟ᱾ ᱭᱟ, ᱡᱚᱛᱚᱣᱟᱜ ᱥᱤᱥᱴᱮᱢ ᱚᱞᱜᱟ ᱦᱩᱭ ᱫᱟᱲᱮᱭᱟᱜᱼᱟ᱾ ᱤᱡ ᱡᱚᱝ ᱨᱮᱱᱟᱜ ᱥᱤᱥᱴᱮᱢ ᱫᱚ ᱛᱤᱥ ᱨᱮᱦᱚᱸ ᱚᱞᱜᱟ ᱫᱚ ᱵᱟᱭ ᱦᱩᱭ ᱫᱟᱲᱮᱭᱟᱜᱼᱟ᱾ ᱦᱳᱭ, ᱡᱟᱦᱟᱸ ᱠᱟᱱ ᱜᱮ, ᱤᱧᱟᱹᱜ ᱤᱡ ᱮᱢ ᱟᱹᱨᱩᱵ ᱤᱧ ᱛᱟᱞᱟᱝᱟ᱾ ᱤᱧ ᱢᱟ ᱱᱚᱣᱟ ᱠᱚ ᱡᱚᱠᱷᱚᱢ ᱪᱟᱵᱟ ᱟᱠᱟᱱᱟ᱾ ᱤᱡ ᱟᱹᱨᱩᱵ ᱠᱟᱛᱷᱟ ᱟᱞᱚᱢ ᱢᱤᱛᱟᱹᱧᱟ᱾ ᱚᱱᱟ ᱦᱚᱸ ᱟᱯᱟᱱ ᱟᱹᱯᱤᱱ ᱜᱮ ᱵᱟᱭᱟ᱾ ᱚᱱᱟ ᱦᱚᱸ ᱟᱯᱟᱱ ᱟᱹᱯᱤᱱ ᱜᱮ᱾ ᱟᱨ ᱪᱚᱞᱚ, ᱦᱟᱱᱟ ᱫᱟᱨᱦᱟ ᱫᱟᱜ ᱨᱤᱧ ᱪᱟᱯᱟᱫ ᱡᱚᱵᱮ ᱢᱮᱭᱟ᱾ ᱴᱷᱤᱠ ᱜᱮᱭᱟ, ᱫᱮᱥ᱾ ᱟᱨ ᱚᱸᱰᱮ ᱠᱷᱚᱱᱟᱜ, ᱭᱟ, ᱟᱹᱰᱤ ᱜᱩᱢᱟᱹ ᱜᱮᱢ ᱥᱚ ᱠᱟᱱ ᱫᱚ, ᱦᱮᱥ᱾ ᱥᱟᱵᱤᱧ ᱢᱮ᱾ ᱡᱟᱦᱟᱸ ᱦᱩᱭ ᱟᱠᱟᱱᱟ, ᱦᱩᱭ ᱟᱠᱟᱱᱟ᱾ ᱟᱢᱤᱡ ᱡᱚᱴᱟᱣ ᱠᱟᱹᱱᱟᱹᱧ, ᱟᱞᱚᱢ ᱵᱟᱹᱜᱤᱭᱟᱹᱧᱟ ᱤᱡ ᱡᱚᱴᱮ ᱛᱮ, ᱵᱩᱡᱷᱟᱹᱣ᱾ ᱪᱚᱞᱚ, ᱪᱚᱞᱚ᱾ ᱱᱚᱛᱮ ᱨᱮᱜᱮ, ᱱᱚᱛᱮ ᱨᱮᱜᱮ ᱞᱟᱝ ᱫᱩᱲᱩᱵᱼᱟ, ᱱᱚᱛᱮ ᱨᱮᱜᱮ᱾ ᱦᱟᱱᱛᱮ ᱟᱹᱰᱤ ᱥᱟᱺᱜᱤᱧ ᱪᱟᱞᱟᱜ ᱫᱚ ᱤᱧ ᱫᱚ ᱵᱚᱛᱚᱨ ᱜᱤᱧ ᱵᱩᱡᱷᱟᱹᱣᱟ᱾ ᱵᱚᱛᱚᱨᱚᱜ ᱠᱟᱱᱟᱢ? ᱱᱚᱰᱮ ᱜᱮ, ᱱᱚᱰᱮ ᱜᱮᱞᱟᱝ ᱫᱩᱲᱩᱵᱼᱟ᱾ ᱟᱫᱚ ᱟᱯᱮ ᱫᱤᱥᱚᱢ ᱥᱮ, ᱩᱱᱟᱹᱜ ᱵᱟᱹᱧ ᱵᱟᱲᱟᱭᱟ ᱚᱠᱟ ᱠᱚᱨᱮ ᱟᱢ ᱫᱚ ᱟᱹᱰᱤ ᱡᱳᱨ ᱜᱮᱢ ᱵᱚᱠᱟ ᱜᱮᱭᱟ ᱵᱟᱥᱮ? ᱪᱮᱫᱟᱜ ᱤᱧ ᱵᱚᱠᱟ? ᱪᱮᱫᱟᱜ ᱟᱢ ᱫᱚ ᱡᱚᱛᱚ ᱜᱮ ᱩᱞᱴᱟᱹ ᱩᱞᱴᱟᱹᱢ ᱠᱟᱹᱢᱤᱭᱟ? ᱩᱞᱴᱟᱹ ᱜᱮ ᱠᱷᱟᱹᱛᱤᱨ ᱥᱤᱥᱴᱮᱢ ᱤᱧ ᱫᱚ ᱩᱞᱴᱟᱹᱧ ᱠᱟᱹᱢᱤᱭᱟ ᱥᱮ? ᱵᱮᱥ ᱥᱤᱥᱴᱮᱢᱟᱜ ᱫᱚ ᱵᱮᱥ ᱜᱤᱧ ᱠᱟᱹᱢᱤᱭᱟ᱾ ᱚᱱᱟ ᱩᱞᱴᱟᱹᱧ ᱠᱟᱹᱢᱤ ᱠᱮᱫ ᱠᱷᱟᱹᱛᱤᱨ ᱛᱮ ᱥᱮ ᱟᱢ ᱫᱚᱢ ᱯᱚᱴᱟᱭᱮᱱᱟ ᱛᱮᱦᱮᱧ᱾ ᱦᱳᱭ᱾ ᱤᱧ ᱦᱤᱞᱳᱜ ᱡᱩᱫᱤ ᱟᱢ ᱪᱤᱠᱟᱹᱛᱮᱢ ᱯᱚᱴᱟᱭᱮᱱᱟ ᱢᱟᱥᱮ ᱞᱟᱹᱭ ᱢᱮ? ᱤᱧ ᱵᱟ? ᱦᱳᱭ᱾ ᱟᱢ ᱤᱧ ᱢᱟᱲᱟᱝ ᱨᱮ ᱤᱡ ᱡᱚᱝ ᱮᱢ ᱫᱩᱲᱩᱵ ᱮᱱᱟ, ᱚᱱᱟ ᱠᱷᱟᱹᱛᱤᱨ ᱛᱮ᱾ ᱢᱮᱱ ᱫᱚ ᱥᱤᱫᱷᱟᱹ ᱥᱤᱫᱷᱟᱹ ᱞᱟᱹᱭ ᱞᱮᱠᱷᱟᱱ ᱟᱢ ᱫᱚ ᱤᱡ ᱛᱮᱢ ᱯᱚᱴᱟᱣ ᱟᱠᱟᱱᱟ᱾ ᱯᱟᱹᱛᱭᱟᱹᱜ ᱢᱮᱥᱮ᱾ ᱪᱷᱤ, ᱚᱱᱟ ᱰᱷᱟᱱ ᱰᱷᱟᱱ ᱥᱚᱣᱟ, ᱚᱱᱟ ᱛᱤᱧ ᱯᱚᱴᱟᱜᱼᱟ? ᱵᱟᱢ ᱯᱚᱴᱟᱣ ᱟᱠᱟᱱᱟ᱾ ᱤᱱ ᱦᱤᱞᱳᱜ ᱡᱩᱫᱤ ᱵᱟᱝ ᱩᱥᱩᱨ ᱠᱤᱧᱟ ᱤᱡ ᱡᱚᱝ, ᱟᱨ ᱤᱱ ᱦᱤᱞᱳᱜ ᱡᱩᱫᱤ ᱟᱹᱵᱤᱱ ᱢᱟᱲᱟᱝ ᱨᱮ ᱵᱟᱹᱧ ᱤᱡ ᱠᱮᱭᱟ, ᱟᱨ ᱤᱱ ᱦᱤᱞᱳᱜ ᱡᱩᱫᱤ ᱟᱹᱵᱤᱱ ᱵᱟᱹᱵᱤᱱ ᱮᱢ ᱠᱤᱧᱟ ᱚᱱᱟ ᱜᱷᱟᱜᱽᱨᱟ ᱛᱮ ᱰᱷᱤᱥᱩ, ᱛᱚᱵᱮ ᱫᱚ ᱯᱚᱴᱟᱣ ᱠᱚᱜᱼᱟ ᱵᱤᱱ ᱪᱤᱠᱟᱹᱛᱮ? ᱚᱱᱟ ᱠᱷᱟᱹᱛᱤᱨ ᱛᱮ ᱥᱮ ᱟᱵᱚ ᱵᱷᱤᱛᱤᱨ ᱨᱮ ᱪᱤᱱᱦᱟᱹᱯ ᱵᱮᱱᱟᱣ ᱮᱱᱟ, ᱫᱚᱥᱟᱨ ᱵᱚᱱ ᱨᱚᱯᱚᱲ ᱮᱱᱟ, ᱛᱮᱥᱟᱨ ᱵᱚᱱ I love you ᱮᱱᱟ, ᱛᱮᱦᱮᱧ ᱵᱚᱱ ᱱᱚᱜᱼᱚᱭ ᱫᱩᱲᱩᱵ ᱠᱟᱛᱮ ᱞᱟᱝ ᱡᱟᱦᱟᱱᱟᱜ ᱠᱚᱜᱮ ᱚᱱᱟ ᱠᱚᱫᱚ ᱫᱩᱞᱟᱹᱲ ᱠᱟᱛᱷᱟ ᱠᱟᱹᱡ ᱞᱟᱹᱭ ᱢᱮᱥᱮ᱾ ᱫᱩᱞᱟᱹᱲ ᱠᱟᱛᱷᱟ ᱵᱟ? ᱦᱳᱭ᱾ ᱤᱧ ᱱᱚᱝᱠᱟ ᱚᱱᱟ ᱵᱟᱨᱥᱤᱧ ᱯᱮ ᱢᱟᱦᱟ ᱵᱷᱤᱛᱤᱨ ᱨᱮ ᱱᱚᱝᱠᱟᱧ ᱠᱩᱥᱤᱭᱟᱜ ᱢᱮᱭᱟ, ᱱᱚᱝᱠᱟᱧ ᱠᱩᱥᱤᱭᱟᱜ ᱢᱮᱭᱟ, ᱟᱺᱜᱤᱨ ᱤᱫᱤ ᱥᱟᱱᱟᱧ ᱠᱟᱱᱟ ᱡᱟᱦᱟᱱᱟᱜ ᱜᱮᱢ ᱞᱟᱹᱭ ᱠᱮᱫ᱾ ᱥᱟᱹᱨᱤ ᱥᱮ? ᱦᱳᱭ, ᱟᱹᱰᱤ ᱡᱳᱨᱤᱧ ᱠᱩᱥᱤ ᱩᱛᱟᱹᱨᱟᱜ ᱢᱮᱭᱟ᱾ ᱟᱫᱚ ᱟᱢ ᱡᱩᱫᱤᱢ ᱞᱟᱹᱭᱟ, ᱤᱫᱤ ᱩᱛᱟᱹᱨ ᱢᱤᱭᱟᱹᱧ, ᱪᱮᱫ ᱮᱢ ᱞᱟᱹᱭᱟ? ᱤᱫᱤᱧᱟᱢ? ᱦᱟᱱᱮ ᱱᱚᱜᱼᱚᱭ ᱡᱮᱧ ᱨᱩᱣᱟᱹᱲᱟ ᱵᱟᱹᱨᱯᱟᱫᱟ, ᱱᱚᱛᱮ ᱛᱚᱨᱟᱧ ᱤᱫᱤ ᱛᱚᱨᱟ ᱢᱮᱭᱟ, ᱩᱱᱤ ᱜᱟᱛᱮ ᱠᱚᱲᱟᱧ ᱢᱮᱛᱟᱭᱟ ᱡᱮ ᱱᱩᱭᱤᱧ ᱠᱩᱥᱤ ᱠᱟᱣᱫᱮᱭᱟᱹᱧ, ᱤᱫᱤᱭᱮᱭᱟ᱾ ᱵᱷᱟᱜ, ᱟᱢ ᱫᱚ ᱩᱞᱴᱟᱹ ᱩᱞᱴᱟᱹᱢ ᱠᱟᱹᱢᱤᱭᱟ, ᱚᱱᱠᱟ ᱫᱚ ᱪᱤᱠᱟᱹᱧ ᱪᱟᱞᱟᱜᱼᱟ? ᱵᱟᱝᱟ, ᱵᱟᱝᱟ, ᱩᱞᱴᱟᱹ ᱫᱚ ᱵᱟᱝ, ᱵᱮᱥ ᱜᱤᱧ ᱠᱟᱹᱢᱤᱭᱟ ᱱᱤᱭᱟᱹ ᱯᱚᱨᱮ ᱫᱚ᱾ ᱵᱮᱥ ᱜᱤᱧ ᱠᱟᱹᱢᱤᱭᱟ, ᱦᱚᱸ᱾ ᱦᱳᱭ, ᱛᱚᱵᱮ᱾ ᱟᱞᱟᱝᱟᱜ ᱵᱟᱯᱞᱟ ᱡᱮᱧ ᱤᱫᱤ ᱢᱮᱭᱟ, ᱚᱸᱰᱮ ᱠᱚ ᱧᱮᱞ ᱢᱮ ᱠᱷᱟᱱ ᱫᱚᱢᱮ ᱠᱚ ᱨᱟᱹᱥᱠᱟᱹᱜᱼᱟ ᱟᱞᱮ ᱚᱲᱟᱜ ᱦᱚᱲ᱾ ᱵᱩᱨᱩ ᱫᱤᱥᱚᱢ ᱠᱩᱲᱤ ᱟᱹᱜᱩ ᱠᱟᱫᱮᱭᱟᱭ, ᱵᱩᱡᱷᱟᱹᱣ ᱠᱮᱜᱼᱟᱢ? ᱦᱤᱡᱩᱜ ᱡᱚᱠᱷᱚᱱ ᱚᱠᱚᱭ ᱠᱚᱠᱚ ᱧᱮᱞ ᱟᱠᱟᱫ ᱢᱮᱭᱟ? ᱤᱧ ᱜᱚᱲᱚᱢ ᱵᱩᱲᱦᱤ᱾ ᱜᱚᱲᱚᱢ ᱵᱩᱲᱦᱤ? ᱭᱟ, ᱩᱱᱤ ᱮᱜᱮᱨ ᱵᱩᱲᱦᱤ ᱟᱢᱮ ᱧᱮᱞ ᱟᱠᱟᱫ ᱢᱮᱭᱟ? ᱧᱮᱞ ᱟᱠᱟᱫᱤᱧᱟ, ᱟᱫᱚ ᱵᱟᱭ ᱵᱟᱲᱟᱭᱟ ᱚᱠᱟᱛᱤᱧ ᱦᱤᱡᱩᱜ ᱠᱟᱱᱟ ᱢᱮᱱᱛᱮ᱾ ᱤᱧ ᱥᱟᱞᱟᱜ ᱧᱟᱯᱟᱢ ᱮᱢ ᱦᱤᱡᱩᱜ ᱠᱟᱱᱟ ᱢᱮᱱᱛᱮ ᱚᱱᱟ ᱠᱟᱛᱷᱟ ᱵᱟᱭ ᱵᱟᱲᱟᱭᱟ ᱛᱚ? ᱵᱟᱭ ᱵᱟᱲᱟᱭᱟ᱾ ᱦᱮᱸ, ᱱᱟᱯᱟᱭᱮᱱᱟ᱾ ᱤᱱᱟᱹ ᱦᱤᱞᱳᱜ ᱫᱚ ᱟᱫᱚ ᱵᱮᱥ ᱴᱷᱤᱠ ᱵᱤᱱ ᱮᱢᱟ ᱟᱠᱟᱫᱮᱭᱟ ᱩᱱᱤ ᱫᱚ᱾ ᱚᱠᱚᱭ? ᱚᱠᱚᱭ? ᱤᱧᱤᱡ ᱡᱚᱴᱟᱣ? ᱩᱱᱤ ᱡᱟᱦᱟᱸ ᱵᱟᱹᱨᱯᱟᱫᱟ ᱵᱟᱡᱟᱨ ᱠᱷᱚᱱ ᱟᱞᱮ ᱚᱲᱟᱜ ᱛᱮ ᱦᱮᱡ ᱟᱠᱟᱱᱟᱭ᱾ ᱩᱱᱤ ᱯᱟᱪᱷᱮ ᱤᱡ ᱡᱚᱝ ᱮ ᱫᱩᱲᱩᱵ ᱟᱠᱟᱱᱟ ᱤᱱᱟᱹ ᱚᱠᱛᱚ ᱨᱮ ᱩᱱᱤ᱾ ᱦᱳᱭ, ᱤᱧᱤᱡ ᱡᱚᱴᱟᱣ ᱛᱤᱧ ᱩᱱᱤ ᱢᱟᱞᱮ ᱤᱱᱰᱤᱭᱟ ᱯᱟᱠᱤᱥᱛᱟᱱ ᱦᱚᱴᱚ ᱟᱠᱟᱫᱮᱭᱟ᱾ ᱳ, ᱚᱱᱟ ᱛᱮᱜᱮ ᱛᱚᱵᱮ ᱵᱟᱨ ᱯᱟᱥᱴᱟ ᱨᱮ ᱵᱟᱨᱭᱟ ᱫᱩᱢ ᱫᱩᱢ ᱫᱚᱵᱤᱱ ᱨᱟᱠᱟᱵ ᱦᱚᱪᱚ ᱟᱠᱟᱫ ᱛᱟᱭᱟ ᱢᱚᱞᱚᱝ ᱨᱮᱫᱚ᱾ ᱦᱳᱭ, ᱦᱳᱭ, ᱦᱳᱭ᱾ ᱮᱭᱟ, ᱚᱱᱟ ᱫᱚ ᱴᱷᱤᱠ ᱜᱮᱭᱟ ᱛᱚ᱾ ᱵᱩᱡᱷᱟᱹᱣ᱾ ᱩᱱᱟᱹᱜ ᱫᱤᱱ ᱠᱷᱚᱱ ᱞᱟᱹᱭ, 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 ᱞᱟᱹᱭ ᱵᱟᱹᱧ ᱞᱟᱹᱭ ᱫᱟᱲᱮᱭᱟᱫ ᱢᱮᱭᱟ᱾ ᱡᱟᱦᱟᱸᱧ ᱞᱟᱹᱭᱟᱫ ᱢᱮᱭᱟ, ᱚᱠᱟ ᱠᱟᱛᱷᱟ ᱢᱟᱥᱮ? ᱮᱭᱟ, ᱟᱞᱟᱝᱟᱜ ᱫᱩᱞᱟᱹᱲ ᱠᱟᱛᱷᱟ᱾ ᱳ᱾ ᱫᱤᱱ ᱜᱤᱧ ᱧᱮᱞ ᱢᱮᱭᱟ, ᱢᱚᱱᱮ ᱢᱚᱱᱮ ᱛᱮᱫᱚᱧ ᱥᱤᱵᱤᱞᱟᱫ ᱢᱮᱜᱮ ᱛᱟᱦᱮᱱ᱾ ᱢᱚᱱᱮ ᱢᱚᱱᱮ ᱛᱮ? ᱢᱚᱱᱮ ᱢᱚᱱᱮ ᱛᱮ᱾ ᱡᱤᱣᱤ ᱛᱮᱦᱚᱸ ᱠᱚ ᱥᱤᱵᱤᱞᱟ ᱠᱚᱜᱼᱟ᱾ ᱭᱟ, ᱡᱤᱣᱤ ᱛᱮ ᱥᱮᱴᱮᱨᱚᱜᱼᱟ, ᱛᱚᱵᱮ ᱛᱚ ᱟᱢ ᱫᱚᱧ ᱞᱟᱹᱭ ᱟᱢᱟ᱾ ᱟᱪᱪᱷᱟ, ᱞᱟᱹᱭ ᱢᱮᱥᱮ, ᱦᱚᱲ ᱫᱚ ᱪᱮᱫ ᱞᱮᱠᱟ ᱠᱚ ᱥᱤᱵᱤᱞᱟ? ᱵᱟᱝᱟ, ᱪᱮᱫ ᱞᱮᱠᱟ ᱦᱚᱲ ᱥᱤᱵᱤᱞᱟ ᱠᱚ? ᱚᱱᱟ ᱥᱤᱵᱤᱞ ᱡᱚᱢ ᱥᱤᱵᱤᱞ ᱫᱚ ᱵᱟᱝᱟ, ᱚᱱᱟ ᱫᱚ ᱫᱩᱞᱟᱹᱲ ᱥᱤᱵᱤᱞ, ᱫᱩᱞᱟᱹᱲ ᱥᱤᱵᱤᱞ᱾ ᱮᱭ, ᱪᱮᱫ ᱛᱮ ᱥᱟᱰᱮ ᱠᱟᱱᱟ? ᱦᱳᱭ, ᱵᱟᱦᱟ ᱞᱮ ᱵᱚᱸᱜᱟᱜ ᱠᱟᱱ ᱫᱚ ᱵᱟᱢ ᱵᱟᱲᱟᱭᱟ? ᱵᱟᱦᱟ ᱯᱮ ᱵᱚᱸᱜᱟᱜ ᱠᱟᱱᱟ᱾ ᱡᱚ ᱠᱚᱫᱚ ᱵᱟᱯᱮ ᱵᱚᱸᱜᱟᱜ ᱠᱟᱱᱟ ᱛᱚ? ᱡᱚ ᱫᱚ ᱪᱮᱫᱟᱜ ᱮᱢ ᱵᱚᱸᱜᱟᱜᱼᱟ? ᱵᱟᱦᱟ ᱡᱟᱦᱮᱨ ᱨᱮ᱾ ᱚᱦᱚ, ᱵᱟᱦᱟ ᱯᱮ ᱵᱚᱸᱜᱟᱜ ᱠᱟᱱᱟ? ᱦᱳᱭ᱾ ᱟᱪᱪᱷᱟ, ᱴᱷᱤᱠ ᱜᱮᱭᱟ, ᱵᱟᱠᱷᱟᱱ ᱞᱟᱝ ᱪᱟᱞᱟᱜᱼᱟ, ᱵᱟᱭ ᱜᱟᱱᱚᱜᱼᱟ? ᱜᱟᱱᱚᱜ ᱜᱮᱭᱟ᱾ ᱟᱯᱮ ᱚᱲᱟᱜ ᱦᱚᱲ ᱫᱚᱠᱚ ᱪᱟᱞᱟᱣ ᱮᱱᱟ ᱥᱮ ᱢᱮᱱᱟᱜ ᱠᱚᱜᱮᱭᱟ? ᱟᱢ ᱫᱚ ᱟᱫᱚ ᱱᱚᱣᱟ ᱯᱮᱱᱴ ᱛᱮᱫᱚ ᱞᱟᱜᱟ ᱰᱤᱜᱞᱟᱹᱣ ᱢᱮᱭᱟ ᱠᱚ, ᱪᱮᱫ ᱦᱚᱸ ᱮᱱᱮᱡ, ᱮᱱᱮᱡ, ᱪᱮᱫ ᱵᱟᱝ ᱠᱚ ᱞᱟᱜᱟᱧᱟ᱾ ᱟᱞᱮ ᱥᱮᱫ ᱥᱮ ᱚᱱᱟ ᱵᱟᱯᱞᱟ ᱠᱚᱨᱮ ᱴᱟᱢᱟᱠ ᱛᱩᱢᱫᱟᱜ ᱛᱮ ᱫᱚᱢᱮ ᱠᱚ ᱮᱱᱮᱡᱟ᱾ ᱟᱞᱮ ᱥᱮᱱ ᱦᱚᱸᱛᱚ ᱠᱚ ᱮᱱᱮᱡ ᱜᱮᱭᱟ᱾ ᱪᱮᱫ? ᱚᱦᱚ, ᱴᱟᱢᱟᱠ ᱛᱩᱢᱫᱟᱜ ᱥᱟᱰᱮ ᱠᱟᱱᱟ, ᱚᱱᱟᱢ ᱟᱸᱡᱚᱢᱮᱫᱼᱟ ᱛᱚ? ᱵᱟᱝᱟ, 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 ᱚᱱᱟ ᱫᱚ ᱵᱟᱝᱟ᱾ ᱟᱫᱚ? ᱟᱨ ᱢᱤᱫᱴᱟᱝ ᱡᱤᱱᱤᱥ᱾ ᱟᱨ ᱢᱤᱫᱴᱤᱡ? ᱱᱚᱜᱼᱚᱭ ᱱᱟ, ᱚᱱᱮ ᱜᱚᱴᱟ ᱧᱮᱞᱚᱜ ᱠᱟᱱ ᱫᱚ ᱵᱩᱨᱩ ᱜᱮᱥᱮ? ᱦᱳᱭ᱾ ᱟᱫᱚ ᱡᱚᱭᱮᱱᱴ ᱟᱠᱟᱱᱟ ᱥᱮ ᱵᱷᱟᱜᱽ ᱵᱷᱟᱜᱽ ᱜᱮᱭᱟ? ᱟᱨᱮ, ᱵᱩᱨᱩ ᱫᱚ ᱡᱚᱭᱮᱱᱴ ᱠᱟᱛᱮ ᱛᱟᱦᱮᱸ ᱠᱚᱜᱼᱟ, ᱵᱷᱟᱜᱽ ᱵᱷᱟᱜᱽ ᱫᱚ ᱵᱟᱝ᱾ ᱡᱚᱭᱮᱱᱴ ᱠᱟᱛᱮ ᱵᱟᱝ? ᱦᱳᱭ᱾ ᱡᱚᱭᱮᱱᱴ ᱟᱠᱟᱱᱟ? ᱦᱳᱭ᱾ ᱛᱚ ᱵᱩᱨᱩ, ᱟᱞᱮ ᱥᱮᱫ ᱢᱟ ᱵᱩᱨᱩ ᱵᱟᱹᱱᱩᱜᱼᱟ, ᱟᱯᱮ ᱥᱮᱫ ᱫᱚ ᱵᱩᱨᱩ ᱢᱮᱱᱟᱜᱼᱟ ᱵᱟ? ᱦᱳᱭ᱾ ᱛᱚᱵᱮ ᱫᱚ ᱪᱮᱫ ᱪᱤᱠᱟᱹ ᱦᱩᱭᱩᱜᱼᱟ? ᱢᱤᱫᱴᱟᱝ ᱠᱟᱹᱢᱤ ᱦᱩᱭᱩᱜᱼᱟ᱾ ᱪᱮᱫ? ᱵᱟᱯᱞᱟ ᱠᱚᱨᱮ ᱡᱟᱦᱟᱸ ᱞᱮᱠᱟ ᱜᱟᱹᱰᱤ ᱠᱚ ᱵᱷᱟᱲᱟ ᱛᱮᱠᱚ ᱤᱫᱤᱭᱮᱫᱼᱟ, ᱤᱧ ᱵᱟᱯᱞᱟ ᱵᱟᱠᱷᱨᱟ ᱱᱚᱣᱟ ᱵᱩᱨᱩ ᱵᱷᱟᱲᱟ ᱛᱤᱧ ᱤᱫᱤᱭᱟ, ᱟᱞᱮ ᱚᱲᱟᱜ ᱦᱚᱲᱤᱧ ᱧᱮᱞ ᱦᱚᱪᱚ ᱠᱚᱣᱟ, ᱮᱢᱚᱜ ᱟᱯᱮ ᱥᱮ ᱵᱟᱝᱟ? ᱵᱩᱨᱩᱢ ᱤᱫᱤᱭᱟ ᱵᱷᱟᱲᱟ ᱛᱮ? ᱳᱭ ᱡᱟᱦᱟᱸ ᱛᱤᱱᱟᱹᱜ ᱜᱮ ᱯᱩᱭᱥᱟᱹ ᱞᱟᱜᱟᱜ, ᱵᱷᱟᱲᱟ ᱛᱮ ᱦᱩᱭᱩᱜᱼᱟ, ᱴᱨᱟᱠᱴᱚᱨᱤᱧ ᱟᱹᱜᱩᱭᱟ᱾ ᱟᱨᱮ, ᱵᱩᱨᱩ ᱫᱚ ᱵᱟᱠᱚ ᱵᱷᱟᱲᱟ ᱤᱫᱤᱭᱟ, ᱵᱩᱨᱩ ᱫᱚ ᱛᱟᱦᱮᱸ ᱠᱚᱜᱼᱟ, ᱚᱱᱟ ᱫᱚ ᱚᱱᱠᱟ ᱜᱮ᱾ ᱚ, ᱢᱟᱱᱮ ᱛᱩᱞ ᱤᱫᱤᱭᱟ ᱠᱚ ᱵᱟᱝ? ᱛᱩᱞ ᱦᱚᱸ ᱵᱟᱠᱚ ᱛᱩᱞᱟ, ᱚᱱᱟ ᱫᱚ ᱵᱟᱢ ᱛᱩᱞ ᱫᱟᱲᱮᱭᱟᱜᱼᱟ᱾ ᱛᱩᱞ ᱦᱚᱸ ᱵᱟᱝᱟ? ᱵᱟᱝᱟ᱾ ᱛᱚᱵᱮ ᱫᱚ ᱚᱱᱟ ᱯᱟᱹᱴᱩᱵ ᱤᱭᱟᱹ ᱠᱟᱛᱮ, ᱵᱟᱵᱮᱨ ᱛᱮ ᱛᱚᱞ ᱟᱛᱮ, ᱡᱩᱫᱤ ᱯᱮ ᱯᱩᱱ ᱦᱚᱲᱤᱧ ᱢᱩᱡᱽᱨᱤ ᱠᱚᱣᱟ, ᱤᱫᱤ ᱜᱟᱱᱚᱜᱼᱟ ᱥᱮ ᱵᱟᱝᱟ? ᱚᱱᱠᱟ ᱠᱟᱛᱮ ᱦᱚᱸ ᱵᱟᱝ ᱜᱟᱱᱚᱜᱼᱟ᱾ ᱵᱩᱨᱩ ᱫᱚ ᱵᱩᱨᱩ ᱠᱟᱱ ᱫᱚ, ᱚᱱᱟ ᱫᱚ ᱚᱠᱟ ᱞᱮᱠᱟᱢ ᱛᱩᱞ ᱤᱫᱤᱭᱟ? ᱟᱹᱰᱤ ᱪᱮᱦᱨᱟ ᱥᱤᱱᱟᱨᱤ ᱢᱟ ᱧᱮᱞᱚᱜ ᱠᱟᱱᱟ, ᱠᱟᱹᱴᱤᱡ ᱟᱞᱮ ᱚᱲᱟᱜ ᱥᱮᱫ ᱨᱮ ᱠᱟᱹᱴᱤᱡ ᱤᱧ ᱫᱮᱠᱷᱟᱣ ᱠᱮᱠᱚᱣᱟ, ᱵᱩᱡᱷᱟᱹᱣ? ᱥᱟᱨᱯᱨᱟᱭᱤᱡᱽ ᱠᱮᱠᱚᱣᱟᱢ ᱵᱟᱝ? ᱦᱳᱭ, ᱥᱟᱨᱯᱨᱟᱭᱤᱡᱽ ᱠᱮᱠᱚᱣᱟᱹᱧ ᱡᱮ ᱱᱚᱣᱟ ᱯᱨᱟᱭᱤᱡᱽ ᱤᱧ ᱮᱢ ᱠᱮᱠᱚᱣᱟ ᱡᱮ ᱵᱩᱨᱩ ᱢᱤᱫᱴᱟᱝ ᱤᱧ ᱟᱹᱜᱩ ᱠᱟᱜᱼᱟ, ᱧᱮᱞ ᱯᱮ, ᱫᱚᱢᱮ ᱠᱚ ᱠᱩᱥᱤ ᱠᱚᱜᱼᱟ᱾ ᱩᱱᱠᱩ ᱦᱚᱲ ᱜᱮ ᱟᱹᱜᱩ ᱠᱚᱛᱮ ᱱᱚᱝᱠᱟ ᱛᱮ ᱫᱟᱬᱟ ᱤᱫᱤ ᱦᱚᱪᱚ ᱠᱚᱢ, ᱵᱩᱨᱩ ᱠᱚᱫᱚ ᱤᱫᱤ ᱠᱚᱫᱚ ᱵᱟᱝ ᱜᱟᱱᱚᱜᱼᱟ᱾ ᱚᱱᱟ ᱩᱞᱴᱟᱹ ᱩᱞᱴᱟᱹ ᱠᱟᱛᱷᱟ ᱟᱢ ᱞᱟᱹᱭ ᱛᱮ ᱨᱟᱹᱜᱤ ᱦᱚᱪᱚᱧᱟ᱾ ᱩᱞᱴᱟᱹ ᱫᱚ ᱵᱟᱝᱟ, ᱵᱷᱟᱲᱟ ᱛᱮ ᱡᱷᱚᱛᱚ ᱡᱤᱱᱤᱥ ᱧᱟᱢᱚᱜ ᱠᱟᱱᱟ, ᱵᱩᱨᱩ ᱵᱟᱝ ᱧᱟᱢᱚᱜᱼᱟ᱾ ᱪᱮᱫ ᱠᱟᱛᱷᱟᱢ ᱞᱟᱹᱭᱮᱜᱼᱟ? ᱵᱩᱨᱩ ᱫᱚ ᱵᱟᱝ ᱧᱟᱢᱚᱜᱼᱟ ᱥᱮᱧ ᱢᱮᱛᱟᱢ ᱠᱟᱱᱟ᱾ ᱟᱨ ᱪᱮᱫᱟᱜ ᱯᱮ ᱪᱟᱥ ᱠᱟᱜᱼᱟ ᱱᱚᱛᱮ ᱨᱮ? ᱚᱱᱟ ᱫᱚ ᱵᱟᱠᱚ ᱪᱟᱥ ᱠᱟᱜᱼᱟ, ᱚᱱᱟ ᱫᱚ ᱟᱡ ᱛᱮᱜᱮ ᱵᱩᱨᱩ ᱞᱮᱠᱟ ᱤᱭᱟᱹ ᱟᱡ ᱛᱮᱜᱮ? ᱦᱳᱭ᱾ ᱛᱚᱵᱮ ᱟᱞᱮᱭᱟᱜ ᱵᱟᱲᱜᱮ ᱨᱮ ᱩᱠᱩᱨ ᱵᱟᱝ ᱚᱢᱚᱱ ᱞᱮᱱᱟ? ᱟᱨᱮ, ᱟᱯᱮ ᱥᱮᱱ ᱫᱚ, ᱢᱟᱱᱮ, ᱟᱞᱮ ᱥᱮᱱ ᱪᱮᱫ ᱞᱮᱠᱟᱢ ᱦᱤᱡᱩᱜ ᱠᱟᱱᱟ ᱵᱩᱨᱩ ᱧᱮᱧᱮᱞ, ᱦᱮᱸ᱾ ᱟᱯᱮ ᱥᱮᱱ ᱚᱱᱠᱟ ᱵᱟᱡᱟᱨ ᱧᱮᱧᱮᱞ ᱠᱚ ᱪᱟᱞᱟᱜ ᱠᱟᱱᱟ ᱥᱮ ᱦᱚᱲ? ᱟᱪᱪᱷᱟ, ᱟᱯᱮ ᱥᱮᱫ ᱨᱮ ᱠᱟᱭᱨᱟ ᱫᱟᱨᱮ ᱦᱮᱱᱟᱜᱼᱟ? ᱦᱮᱸ᱾ ᱟᱞᱮ ᱥᱮᱫ ᱦᱚᱸ ᱦᱮᱱᱟᱜᱼᱟ᱾ ᱦᱮᱸ᱾ ᱟᱯᱮ ᱥᱮᱫ ᱨᱮ ᱠᱷᱤᱡᱩᱨ ᱫᱟᱨᱮ, ᱱᱚᱜᱼᱚᱭ ᱱᱚᱣᱟ ᱠᱚ ᱪᱮᱫ ᱫᱟᱨᱮ ᱠᱚ, ᱦᱟᱱᱮ ᱢᱟᱫ ᱫᱟᱨᱮ ᱠᱚ, ᱡᱷᱚᱛᱚ ᱫᱟᱨᱮ ᱦᱮᱱᱟᱜᱼᱟ᱾ ᱦᱮᱸ᱾ ᱟᱞᱮ ᱥᱮᱫ ᱨᱮ ᱡᱷᱚᱛᱚ ᱦᱮᱱᱟᱜᱼᱟ᱾ ᱢᱮᱱᱠᱷᱟᱱ ᱟᱯᱮ ᱥᱮᱫ ᱨᱮ ᱵᱩᱨᱩ ᱢᱮᱱᱟᱜᱼᱟ, ᱟᱞᱮ ᱥᱮᱫ ᱨᱮ ᱵᱩᱨᱩ ᱪᱮᱫᱟᱜ ᱵᱟᱹᱱᱩᱜᱼᱟ? ᱛᱟ ᱢᱮᱱ ᱫᱚ ᱟᱯᱮ ᱫᱚᱯᱮ ᱪᱟᱥ ᱠᱟᱜᱼᱟ᱾ ᱵᱟᱞᱮ ᱪᱟᱥ ᱠᱟᱜᱼᱟ ᱚᱱᱟ ᱫᱚ᱾ ᱤᱧ ᱫᱚ ᱨᱟᱹᱜᱤ ᱪᱟᱵᱟᱭᱮᱱᱟᱹᱧ, ᱦᱮᱸ? ᱨᱟᱹᱜᱤ? ᱟᱢ ᱥᱟᱞᱟᱜ ᱠᱚ ᱵᱟᱹᱧ ᱜᱟᱞᱢᱟᱨᱟᱣᱟ᱾ ᱟᱵᱮ, ᱟᱵᱮ, ᱟᱸᱡᱚᱢ ᱢᱮ, ᱟᱸᱡᱚᱢ ᱢᱮ᱾ ᱪᱮᱫ? ᱨᱟᱹᱜᱤ ᱩᱛᱟᱹᱨᱚᱜ ᱠᱟᱱᱟ᱾ ᱟᱫᱚ ᱵᱟᱹᱧ ᱨᱟᱹᱜᱤᱜᱼᱟ᱾ ᱡᱟᱦᱟᱸ ᱟᱠᱟᱱ ᱜᱮ, ᱱᱤᱛ ᱫᱚ ᱚᱠᱟᱛᱮᱢ ᱥᱮᱱᱚᱜ ᱛᱮ? ᱚᱠᱟᱛᱤᱧ ᱪᱟᱞᱟᱜᱼᱟ? ᱦᱮᱸ? ᱟᱞᱮ ᱥᱮᱫ ᱵᱟᱦᱟ ᱞᱮ ᱵᱚᱸᱜᱟᱜ ᱠᱟᱱᱟ, ᱮᱱᱮᱡ ᱤᱧ ᱪᱟᱞᱟᱜᱼᱟ᱾ ᱳ, ᱵᱟᱦᱟ, ᱵᱟᱦᱟ᱾ ᱟᱞᱮ ᱥᱮᱫ ᱦᱚᱸᱠᱚ ᱵᱚᱸᱜᱟᱜ ᱜᱮᱭᱟ, ᱟᱫᱚ ᱱᱤᱛ ᱨᱮᱫᱚ ᱵᱟᱠᱚ ᱵᱚᱸᱜᱟᱜᱼᱟ᱾ ᱟᱢ ᱫᱚ ᱛᱟᱦᱮᱸ ᱠᱚᱜ ᱢᱮ, ᱤᱧ ᱫᱚᱧ ᱪᱟᱞᱟᱜ ᱠᱟᱱᱟ᱾ ᱦᱟᱯᱮ, ᱮᱱᱮᱡ ᱤᱧ ᱪᱟᱞᱟᱜᱼᱟ ᱵᱟᱠᱷᱟᱡ᱾ ᱮᱱᱮᱡ ᱠᱚᱦᱚᱸ ᱟᱞᱚᱢ ᱪᱟᱞᱟᱜᱼᱟ᱾ ᱦᱮᱸ? ᱤᱧ ᱫᱚ ᱫᱚᱢᱮᱧ ᱨᱟᱹᱜᱤᱭᱟᱢ ᱠᱟᱱᱟ ᱟᱢ ᱫᱚ, ᱦᱮᱞᱟ᱾ ᱨᱟᱹᱜᱤᱜ ᱠᱟᱱᱟ᱾ ᱟᱸᱡᱚᱢ ᱢᱮ, ᱟᱸᱡᱚᱢ ᱢᱮ᱾ ᱤᱥ, ᱪᱮᱫ ᱮ ᱨᱟᱹᱜᱤᱭᱮᱱᱟ? ᱪᱮᱫ ᱤᱧ ᱞᱟᱹᱭ ᱠᱮᱫ ᱛᱮ ᱚᱱᱠᱟ? ᱵᱩᱨᱩ ᱵᱷᱟᱲᱟ ᱠᱟᱛᱷᱟ ᱜᱮᱠᱚᱧ ᱞᱟᱹᱭ ᱠᱮᱜᱼᱟ᱾ ᱤᱥ, ᱦᱟᱯᱮ, ᱵᱟᱦᱟ ᱮᱱᱮᱡ ᱤᱧ ᱥᱮᱱᱚᱜᱼᱟ, ᱟᱨᱦᱚᱸ ᱵᱟᱭ ᱥᱟᱵᱤᱧᱟ ᱪᱮ ᱛᱚ᱾ ᱵᱚᱲᱚ ᱢᱩᱥᱠᱤᱞ, ᱴᱮᱱᱥᱚᱱ ᱪᱟᱵᱟᱭᱮᱱᱟᱹᱧ᱾ ᱩᱱᱤ ᱡᱚ ᱞᱟᱹᱭ ᱤᱱᱰᱤᱭᱟ ᱯᱟᱠᱤᱥᱛᱟᱱ ᱠᱮᱫᱮᱭᱟ, ᱩᱱᱤ ᱫᱚ ᱚᱠᱟ ᱨᱤᱱᱤᱡ ᱠᱟᱱᱟᱭ? ᱩᱱᱤ ᱫᱚ ᱵᱟᱹᱨᱯᱟᱫᱟ ᱵᱟᱡᱟᱨ ᱨᱤᱱᱤᱡ ᱠᱟᱱᱟᱭ᱾ ᱩᱱᱤ ᱫᱚ ᱱᱚᱣᱟ ᱟᱵᱚ ᱟᱹᱛᱩ ᱫᱤᱥᱚᱢ ᱨᱮᱱᱟᱜ ᱠᱟᱛᱷᱟ ᱠᱚᱫᱚ ᱩᱱᱟᱹᱜ ᱪᱮᱫ ᱦᱚᱸ ᱵᱟᱭ ᱵᱟᱰᱟᱭᱟ᱾ ᱟᱡ ᱫᱚ ᱟᱠᱚ ᱫᱤᱥᱚᱢ ᱨᱮᱱᱟᱜ ᱠᱟᱛᱷᱟ ᱠᱚᱜᱮ ᱱᱚᱛᱮ ᱨᱮᱫᱚ ᱞᱟᱠᱪᱟᱨᱟ ᱟᱨ ᱚᱱᱠᱟ ᱜᱮ ᱨᱚᱲᱟ ᱟᱨ ᱚᱱᱠᱟ ᱜᱮ ᱟᱴᱤᱪᱩᱰ ᱦᱚᱸᱭ ᱫᱮᱠᱷᱟᱣᱟ᱾ ᱭᱟ, ᱱᱚᱛᱮ ᱫᱚ ᱱᱚᱛᱮ ᱞᱮᱠᱟᱢ ᱠᱟᱹᱢᱤ ᱨᱮ ᱥᱮᱱ ᱫᱚ, ᱩᱱᱤ ᱢᱟ ᱡᱚᱛᱚ ᱩᱞᱴᱟᱹᱭ ᱠᱟᱹᱢᱤ ᱠᱟᱱ᱾ ᱩᱞᱴᱟᱹ ᱢᱟ ᱠᱟᱹᱢᱤ ᱠᱟᱱ ᱜᱮᱭᱟ ᱡᱮ, ᱢᱮᱱᱠᱷᱟᱱ ᱟᱫᱚ ᱩᱞᱴᱟᱹ ᱡᱚᱠᱷᱚᱱᱮ ᱠᱟᱹᱢᱤ ᱠᱟᱱᱟ, ᱟᱢ ᱦᱚᱸᱛᱚᱢ ᱧᱮᱞᱮ ᱠᱟᱱ ᱜᱮᱭᱟ ᱩᱞᱴᱟᱹᱭ ᱠᱟᱹᱢᱤ ᱠᱟᱱᱟ᱾ ᱵᱟᱢ ᱛᱤᱭᱳᱜ ᱤᱫᱤ ᱞᱮᱫᱮᱭᱟ? ᱫᱩᱲᱩᱵ ᱢᱮ, ᱱᱚᱝᱠᱟ ᱠᱟᱹᱢᱤ ᱭᱟ, ᱢᱮ᱾ ᱤᱧ ᱡᱚᱝ ᱥᱤᱧ ᱫᱩᱲᱩᱵ ᱮᱭᱟ᱾ ᱟᱫᱚ ᱩᱞᱴᱟᱹ ᱜᱮ ᱡᱚᱠᱷᱚᱱᱮ ᱢᱚᱱᱮᱭᱟ, ᱟᱫᱚ ᱚᱱᱟ ᱠᱚᱫᱚ ᱵᱟᱢ ᱩᱭᱦᱟᱹᱨ ᱤᱫᱤᱭᱟ ᱥᱮ᱾ ᱤᱧ ᱡᱚᱝ ᱠᱚᱫᱚ ᱵᱟᱹᱧ ᱤᱫᱤ ᱠᱟᱱᱟ᱾ ᱟᱪᱪᱷᱟ, ᱡᱟᱦᱟᱸ ᱠᱟᱱ ᱜᱮ, ᱦᱳᱭ᱾ ᱚᱱᱟ ᱡᱟᱦᱟᱸ ᱪᱟᱞᱟᱣᱮᱱᱟ, ᱚᱱᱟ ᱫᱚ ᱪᱟᱞᱟᱣᱮᱱᱟ, ᱵᱩᱡᱷᱟᱹᱣ᱾ ᱛᱮᱦᱮᱧ ᱡᱟᱦᱟᱸ ᱦᱤᱡᱩᱜ ᱠᱟᱱᱟ, ᱡᱟᱦᱟᱸ ᱦᱤᱡᱩᱜ ᱠᱟᱱᱟ, ᱪᱮᱫ? ᱵᱟᱦᱟ ᱮᱱᱮᱡ᱾ ᱦᱳᱭ᱾ ᱚᱱᱟ ᱞᱟᱹᱜᱤᱫ ᱜᱮ ᱱᱤᱛᱚᱜ ᱯᱨᱤᱯᱮᱭᱟᱨ ᱧᱚᱜ ᱦᱩᱭᱩᱜᱼᱟ, ᱵᱩᱡᱷᱟᱹᱣ ᱥᱮ? ᱟᱢ ᱛᱟᱞᱟᱝ ᱪᱚᱞᱚ ᱢᱟᱲᱟᱝ ᱢᱮ, ᱦᱮᱸ? ᱤᱧ ᱩᱱᱤ ᱠᱚᱲᱟ ᱤᱫᱤ ᱠᱟᱛᱮᱧ ᱪᱟᱞᱟᱜᱼᱟ᱾ ᱚᱱᱟ ᱤᱧ ᱞᱟᱹᱜᱤᱫ ᱫᱷᱩᱛᱤ ᱫᱚ ᱱᱟᱦᱟᱜ, ᱚᱱᱟ ᱥᱟᱹᱲᱤ ᱨᱮᱱᱟᱜ ᱯᱟᱹᱪᱷᱞᱟᱹ ᱥᱮᱱ ᱨᱮ ᱱᱚᱜᱼᱚ ᱱᱚᱣᱟ, ᱱᱚᱰᱮ ᱜᱟᱵᱞᱟ ᱠᱟᱜ ᱢᱮ ᱱᱟᱦᱟᱜ, ᱦᱳᱭ ᱥᱮ? ᱟᱪᱪᱷᱟ, ᱴᱷᱤᱠ ᱜᱮᱭᱟ᱾ ᱟᱪᱪᱷᱟ, ᱪᱚᱞᱚ᱾ ᱢᱟ ᱛᱚᱵᱮ, ᱦᱮᱸ? ᱦᱚᱸ, ᱢᱟ᱾ ᱫᱷᱤᱱᱟᱹᱝ ᱞᱟᱝ ᱧᱟᱯᱟᱢᱟ᱾ ᱦᱚᱸ, ᱢᱟ᱾ ᱭᱟ, ᱠᱟᱹᱨᱩ᱾ ᱪᱮᱫᱟᱜ ᱟᱢ ᱫᱚ ᱮᱠᱞᱟ ᱜᱮᱢ ᱫᱩᱲᱩᱵ ᱟᱠᱟᱱ ᱫᱚ? ᱮᱠᱞᱟ ᱜᱮ᱾ ᱟᱨ ᱢᱟᱞ ᱛᱟᱢ ᱫᱚ, ᱢᱟᱞ ᱛᱟᱢ? ᱢᱟᱞ ᱫᱚ ᱯᱟᱹᱨᱣᱟᱹ ᱢᱟᱞ᱾ ᱭᱟ, ᱯᱟᱹᱨᱣᱟᱹ ᱢᱟᱞ ᱫᱚ ᱵᱟᱝᱟ᱾ ᱟᱫᱚ? ᱠᱩᱲᱤ ᱢᱟᱞ ᱭᱟ, ᱟᱢ ᱥᱟᱞᱟᱜ ᱠᱩᱲᱤ ᱤᱧ ᱥᱟᱞᱟᱜ ᱛᱮ ᱛᱟᱦᱮᱸ ᱠᱟᱱ ᱫᱚ᱾ ᱦᱳᱭ, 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 ᱦᱳᱭ᱾ ᱩᱱᱤ ᱢᱟ ᱛᱟᱞᱟ ᱜᱷᱚᱱᱴᱟ ᱜᱟᱱ ᱦᱩᱭᱱᱟ ᱵᱟᱹᱜᱤᱭᱟᱫᱤᱧᱟ᱾ ᱵᱟᱹᱜᱤᱭᱟᱫ ᱢᱮᱭᱟ? ᱦᱳᱭ᱾ ᱟᱢ ᱫᱚ ᱱᱚᱰᱮ ᱵᱟᱹᱜᱤᱭᱟᱫ ᱢᱮᱭᱟ, ᱟᱡ ᱫᱚ ᱩᱴᱷᱟᱹᱣ ᱮᱱᱟ᱾ ᱩᱴᱷᱟᱹᱣ ᱮᱱᱟᱭ, ᱚᱱᱠᱟ ᱢᱟ ᱪᱮᱫ ᱦᱚᱸ ᱵᱟᱹᱧ ᱪᱤᱠᱟᱹ ᱠᱟᱫᱮᱭᱟ, ᱵᱩᱡᱷᱟᱹᱣ? ᱴᱷᱤᱠᱟᱹ ᱫᱟᱲᱮᱭᱟᱜ ᱠᱟᱹᱱᱟᱹᱧ, ᱴᱷᱤᱠᱟᱹ ᱫᱟᱲᱮᱭᱟᱜ ᱠᱟᱹᱱᱟᱹᱧ, ᱟᱢ ᱡᱟᱦᱟᱱᱟᱜ ᱢᱤᱫᱴᱟᱝ ᱜᱟᱹᱞᱛᱤᱢ ᱠᱟᱹᱢᱤ ᱟᱠᱟᱫ ᱭᱟ᱾ ᱜᱟᱹᱞᱛᱤ? ᱜᱟᱹᱞᱛᱤᱢ ᱠᱟᱹᱢᱤ ᱟᱠᱟᱫ᱾ ᱮᱭ, ᱴᱚᱪ ᱦᱚᱸ ᱵᱟᱹᱧ ᱴᱚᱪ ᱠᱟᱫᱮᱭᱟ, ᱠᱤᱥ ᱦᱚᱸ ᱵᱟᱹᱧ ᱠᱤᱥ ᱠᱟᱫᱮᱭᱟ᱾ ᱭᱟ, ᱠᱤᱥ ᱴᱚᱪ ᱚᱱᱟ ᱫᱚ ᱵᱟᱝ ᱜᱮ᱾ ᱟᱫᱚ? ᱟᱢ ᱥᱟᱨᱟᱫᱤᱱ ᱵᱟᱡᱟᱨ ᱫᱤᱥᱚᱢ ᱨᱮᱱᱟᱜ ᱠᱟᱛᱷᱟ ᱜᱮᱢ ᱞᱟᱹᱭᱟ, ᱵᱟᱡᱟᱨ ᱫᱤᱥᱚᱢ ᱥᱴᱟᱭᱤᱞ᱾ ᱵᱟᱝᱟ, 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 ᱵᱩᱨᱩ ᱫᱤᱥᱚᱢ ᱠᱟᱛᱷᱟᱧ ᱞᱟᱹᱭ ᱠᱟᱜ᱾ ᱵᱩᱨᱩ ᱫᱤᱥᱚᱢ ᱠᱟᱛᱷᱟ, ᱵᱟᱡᱟᱨ ᱠᱟᱛᱷᱟ ᱵᱟᱹᱧ ᱨᱟᱠᱟᱵ ᱠᱟᱜ᱾ ᱵᱩᱨᱩ ᱠᱟᱛᱷᱟᱢ ᱨᱟᱠᱟᱵ ᱠᱟᱜ? ᱦᱳᱭ᱾ ᱟᱪᱪᱷᱟ, ᱵᱩᱨᱩ ᱠᱟᱛᱷᱟ ᱪᱮᱫ ᱮᱢ ᱨᱟᱠᱟᱵ ᱟᱠᱟᱫ ᱞᱟᱹᱭ ᱢᱮ? ᱵᱩᱨᱩ ᱠᱟᱛᱷᱟ ᱧᱮᱞ ᱢᱮ, ᱥᱤᱫᱷᱟᱹ ᱥᱤᱫᱷᱟᱹ ᱠᱟᱛᱷᱟ, ᱦᱮᱸ? ᱥᱤᱫᱷᱟᱹ ᱠᱟᱛᱷᱟ᱾ ᱟᱞᱮ ᱥᱮᱫ ᱨᱮ ᱠᱷᱤᱡᱩᱨ ᱫᱟᱨᱮ ᱦᱮᱱᱟᱜᱼᱟ, ᱟᱯᱮ ᱥᱮᱫ ᱨᱮ ᱦᱮᱱᱟᱜᱼᱟ? ᱢᱮᱱᱟᱜᱼᱟ᱾ ᱟᱞᱮ ᱥᱮᱫ ᱨᱮ ᱛᱟᱞᱮ ᱫᱟᱨᱮ ᱦᱮᱱᱟᱜᱼᱟ, ᱟᱯᱮ ᱥᱮᱫ ᱨᱮ ᱦᱮᱱᱟᱜᱼᱟ? ᱢᱮᱱᱟᱜᱼᱟ᱾ ᱛᱟᱯᱚᱨᱮ ᱢᱟᱛᱠᱚᱢ ᱫᱟᱨᱮ ᱦᱚᱸ ᱦᱮᱱᱟᱜᱼᱟ᱾ ᱢᱮᱱᱟᱜᱼᱟ᱾ ᱟᱪᱪᱷᱟ, ᱡᱚᱛᱚᱱᱟᱜ ᱦᱮᱱᱟᱜᱼᱟ᱾ ᱢᱮᱱᱟᱜᱼᱟ᱾ ᱟᱞᱮ ᱥᱮᱫ ᱨᱮ ᱢᱤᱫᱴᱟᱝ ᱡᱤᱱᱤᱥ ᱵᱟᱹᱱᱩᱜᱼᱟ, ᱟᱯᱮ ᱥᱮᱫ ᱨᱮ ᱚᱱᱟ ᱢᱮᱱᱟᱜᱼᱟ᱾ ᱚᱠᱟ ᱡᱤᱱᱤᱥ? ᱟᱯᱮ ᱥᱮᱫ ᱨᱮ ᱵᱩᱨᱩ ᱢᱮᱱᱟᱜᱼᱟ, ᱟᱞᱮ ᱥᱮᱫ ᱨᱮ ᱵᱩᱨᱩ ᱵᱟᱹᱱᱩᱜᱼᱟ᱾ ᱚᱱᱟ ᱠᱟᱛᱷᱟᱧ ᱢᱮᱛᱟ ᱫᱮᱭᱟ᱾ ᱦᱚᱸ᱾ ᱟᱯᱮ ᱱᱚᱣᱟ ᱵᱩᱨᱩ ᱯᱮ ᱪᱟᱥ ᱠᱟᱜᱼᱟ, ᱟᱞᱮᱭᱟᱜ ᱵᱟᱲᱜᱮ ᱨᱮ ᱪᱮᱫᱟᱜ ᱵᱟᱝ ᱚᱢᱚᱱ ᱞᱮᱱᱟ ᱵᱩᱨᱩ? ᱵᱷᱟᱲᱟ ᱛᱮ ᱤᱢᱟᱹᱧ ᱢᱮ, ᱴᱨᱟᱠᱴᱚᱨᱤᱧ ᱟᱹᱜᱩᱭᱟ, ᱵᱟᱯᱞᱟ ᱨᱮ ᱟᱞᱮ ᱚᱲᱟᱜ ᱦᱚᱲᱤᱧ ᱧᱮᱞ ᱦᱚᱪᱚ ᱠᱚᱣᱟ᱾ ᱟᱪᱪᱷᱟ, ᱡᱩᱫᱤ ᱟᱢ ᱚᱱᱟ ᱠᱟᱛᱷᱟᱢ ᱢᱮᱱᱮᱜᱼᱟ, ᱦᱮᱸ᱾ ᱦᱮᱸ ᱥᱮ? ᱟᱯᱮ ᱥᱮᱱ ᱨᱮ ᱵᱟᱡᱟᱨ ᱢᱮᱱᱟᱜᱼᱟ, ᱟᱞᱮ ᱥᱮᱱ ᱨᱮᱫᱚ ᱵᱟᱹᱪᱩᱜᱼᱟ ᱵᱟᱡᱟᱨ᱾ ᱟᱞᱮ ᱥᱮᱱ ᱨᱮ ᱵᱩᱨᱩ ᱢᱮᱱᱟᱜᱼᱟ, ᱟᱯᱮ ᱥᱮᱱ ᱨᱮᱫᱚ ᱵᱩᱨᱩ ᱵᱟᱹᱪᱩᱜᱼᱟ᱾ ᱭᱟ, ᱱᱚᱣᱟ ᱫᱚ ᱪᱟᱸᱫᱚ ᱵᱚᱸᱜᱟ ᱜᱮ ᱱᱚᱝᱠᱟ ᱫᱚᱭ ᱵᱮᱱᱟᱣ ᱟᱠᱟᱫᱼᱟ᱾ ᱱᱚᱣᱟ ᱪᱟᱸᱫᱚ ᱵᱚᱸᱜᱟ ᱵᱮᱱᱟᱣᱟᱜ ᱫᱚ ᱚᱱᱛᱮ ᱤᱫᱤ ᱫᱚ ᱵᱟᱭ ᱜᱟᱱᱚᱜᱼᱟ᱾ ᱟᱪᱪᱷᱟ, ᱪᱟᱸᱫᱚ ᱵᱚᱸᱜᱟ ᱦᱮᱡ ᱠᱟᱛᱮ ᱱᱚᱰᱮ ᱤᱴᱟᱹ ᱠᱚ ᱤᱭᱟᱹ ᱠᱟᱛᱮ ᱟᱹᱜᱩ, ᱥᱤᱨᱢᱤᱴ ᱠᱚ ᱟᱹᱜᱩ ᱠᱟᱛᱮ ᱠᱚ ᱵᱟᱝᱟ, ᱤᱴᱟᱹ ᱥᱤᱨᱢᱤᱴ ᱫᱚ ᱵᱟᱝ, ᱱᱚᱣᱟ ᱫᱚ ᱫᱷᱤᱨᱤ ᱫᱟᱨᱮ ᱛᱮ ᱵᱮᱱᱟᱣ ᱟᱠᱟᱫ᱾ ᱫᱷᱤᱨᱤ ᱫᱚ ᱟᱠᱚ ᱛᱮᱜᱮ? ᱱᱚᱣᱟ ᱫᱚ ᱫᱷᱤᱨᱤ ᱫᱟᱨᱮ ᱛᱮ ᱵᱮᱱᱟᱣ ᱟᱠᱟᱫ, ᱱᱚᱣᱟ ᱫᱚ ᱚᱠᱟ ᱥᱮᱱ ᱤᱫᱤ ᱫᱚ ᱵᱟᱝ ᱜᱟᱱᱚᱜᱼᱟ᱾ ᱤᱥ᱾ ᱵᱟᱰᱟᱭᱟᱹᱧ ᱟᱢ ᱡᱟᱦᱟᱱᱟᱜ ᱢᱤᱫᱴᱟᱝ ᱜᱟᱹᱞᱛᱤ ᱟᱠᱟᱫ, ᱚᱱᱟ ᱠᱷᱟᱹᱛᱤᱨ ᱜᱮ ᱩᱱᱤ ᱫᱚ ᱫᱟᱹᱲ ᱵᱟᱹᱜᱤ ᱠᱟᱫᱟ᱾ ᱚᱱᱟ ᱠᱷᱟᱹᱛᱤᱨ ᱮ ᱵᱟᱹᱜᱤᱭᱟᱫᱤᱧᱟ᱾ ᱢᱤᱫᱴᱟᱝ ᱟᱭᱰᱤᱭᱟ ᱱᱤᱛᱚᱜ ᱢᱮᱱᱟᱜᱼᱟ, ᱤᱱᱟᱹᱜᱮ ᱡᱟᱦᱟᱸ ᱠᱟᱹᱢᱤ ᱨᱮ ᱞᱟᱜᱟᱜᱼᱟ᱾ ᱪᱮᱫ ᱢᱟᱥᱮ? ᱛᱮᱦᱮᱧ ᱵᱟᱦᱟ ᱠᱚ ᱵᱚᱸᱜᱟᱜ ᱠᱟᱱᱟ᱾ ᱟᱠᱚ ᱴᱚᱞᱟ ᱨᱮ ᱵᱟᱦᱟ ᱠᱚ ᱵᱚᱸᱜᱟᱜ ᱠᱟᱱᱟ᱾ ᱵᱟᱦᱟ, ᱵᱟᱦᱟ, ᱦᱮᱸ᱾ ᱦᱮᱞᱟ, ᱤᱧᱤᱧ ᱢᱟᱞ, ᱤᱧᱤᱧ ᱢᱟᱞ᱾ ᱦᱮᱸ᱾ ᱤᱧᱤᱧ ᱢᱟᱞ᱾ ᱩᱱᱤ ᱞᱟᱹᱭᱟᱫ ᱢᱮᱭᱟ᱾ ᱩᱱᱤ ᱞᱟᱹᱭ ᱟᱹᱫᱤᱧᱟ, ᱩᱱᱤ ᱤᱧ ᱞᱟᱹᱜᱤᱫ ᱫᱷᱩᱛᱤ ᱠᱚᱭ ᱵᱮᱵᱚᱥᱛᱷᱟᱭᱮᱜᱼᱟᱭ᱾ ᱟᱪᱪᱷᱟ᱾ ᱡᱩᱫᱤ ᱟᱢᱮᱢ ᱞᱟᱹᱭᱟ, ᱟᱢ ᱞᱟᱹᱜᱤᱫ ᱦᱚᱸ ᱩᱱᱤ ᱜᱮᱞᱟᱝ ᱵᱮᱵᱚᱥᱛᱷᱟ ᱦᱚᱪᱚᱭᱟ ᱫᱷᱩᱛᱤ᱾ ᱟᱫᱚ ᱪᱟᱞᱟᱣ ᱠᱟᱛᱮ ᱟᱠᱚᱣᱟᱜ ᱡᱟᱦᱮᱨ ᱨᱮᱞᱟᱝ ᱚᱸᱵᱟᱜ ᱤᱠᱲᱩᱢᱚᱜᱼᱟ, ᱡᱚᱦᱟᱨ ᱜᱚᱸᱥᱟᱭ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱤᱱ ᱠᱩᱲᱤ ᱟᱹᱞᱤᱧ ᱥᱟᱞᱟᱜ ᱢᱚᱬᱮ ᱛᱩᱨᱩᱭ ᱪᱮᱫ, ᱥᱮᱴᱤᱝ ᱠᱤᱱ ᱯᱮ᱾ 10-15 ᱜᱟᱱ ᱞᱟᱝ ᱞᱟᱹᱭᱟ, ᱢᱚᱬᱮ ᱛᱩᱨᱩᱭ ᱮᱠᱞᱟ ᱫᱚ ᱪᱮᱫᱟᱜ? ᱟᱞᱟᱝ 10-15 ᱞᱟᱹᱭ ᱛᱮᱞᱟᱝ ᱥᱮᱴᱤᱝ ᱦᱚᱪᱚᱜᱼᱟ ᱞᱟᱝ᱾ ᱥᱮᱴᱤᱝ ᱠᱟᱛᱮ, ᱦᱮᱸ? ᱯᱷᱤᱴᱤᱝ ᱠᱟᱛᱮ, ᱛᱟᱯᱚᱨᱮ ᱞᱟᱝ ᱩᱴᱷᱟᱹᱣᱟᱭᱟ᱾ ᱛᱟᱯᱚᱨᱮ ᱞᱟᱝ ᱵᱟᱯᱞᱟ ᱡᱩᱫᱤ ᱥᱮᱴᱤᱝ ᱮᱱᱟ, ᱛᱚᱵᱮ ᱤᱧ ᱫᱚᱧ ᱤᱫᱤ ᱛᱚᱨᱟᱭᱟ᱾ ᱤᱫᱤ ᱛᱚᱨᱟᱭᱟ᱾ ᱦᱮᱸ᱾ ᱟᱢ ᱱᱚᱰᱮ ᱵᱟᱰᱟᱭᱟᱹᱧ, ᱵᱟᱰᱟᱭᱟᱹᱧ, ᱢᱮᱱᱮᱡᱽ ᱢᱮ ᱱᱚᱛᱮ ᱨᱮ, ᱦᱮᱸ᱾ ᱵᱟᱰᱟᱭᱟᱹᱧ ᱟᱢ ᱪᱚᱨᱚᱠ ᱪᱤᱠᱟᱹᱲ ᱠᱩᱲᱤ ᱧᱮᱞ ᱛᱮᱢ᱾ ᱵᱟᱞᱟᱝ ᱵᱤᱞᱚᱢᱟ, ᱵᱟᱞᱟᱝ ᱵᱤᱞᱚᱢᱟ᱾ ᱪᱚᱞᱚ, ᱚᱸᱰᱮ ᱵᱟᱦᱟ ᱮᱱᱮᱡ ᱴᱷᱮᱱ ᱜᱮᱞᱟᱝ ᱪᱟᱞᱟᱜᱼᱟ᱾ ᱦᱩᱭᱱᱟ? ᱪᱚᱞᱚ᱾ ᱦᱳᱭ, ᱴᱷᱤᱠ ᱜᱮᱭᱟ, ᱛᱚᱵᱮ ᱪᱚᱞᱚ ᱞᱟᱝ᱾